ᱯᱚᱱᱰᱤᱛ ᱨᱚᱜᱷᱩᱱᱟᱛᱷ ᱢᱩᱨᱢᱩᱭ ᱢᱮᱱ ᱞᱮᱫᱟ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢᱟ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜᱼᱟ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱟ, ᱟᱢ ᱜᱮ ᱧᱮᱞ ᱢᱮ᱾" ᱟᱞᱮ ᱮᱥᱯᱤᱴᱤ ᱚᱠᱚᱭ ᱵᱟᱧᱪᱟᱣᱟ, ᱥᱤᱮᱱᱴᱤ ᱚᱠᱚᱭ ᱵᱟᱧᱪᱟᱣᱟ, ᱵᱤᱨ ᱵᱩᱨᱩ ᱚᱠᱚᱭ ᱵᱟᱧᱪᱟᱣᱟ, ᱢᱟᱹᱡᱷᱤ ᱛᱷᱟᱱ ᱡᱟᱦᱮᱨ ᱛᱷᱟᱱ ᱚᱠᱚᱭ ᱵᱟᱧᱪᱟᱣᱟ? ᱡᱟᱦᱟᱸᱭ ᱫᱷᱚᱨᱚᱢ ᱡᱩᱲᱤ ᱮᱢᱚᱜᱼᱟ᱾ ᱪᱮᱫᱟᱜ ᱡᱮ ᱢᱟᱡᱷᱟᱵᱤ ᱠᱟᱨᱚᱢ ᱨᱮ ᱦᱤᱱᱫᱩ, ᱢᱩᱥᱞᱤᱢ, ᱥᱤᱠᱷ, ᱤᱥᱟᱭ ᱟᱯᱟᱥ ᱨᱮᱠᱚ ᱢᱮᱱ ᱠᱟᱜ ᱵᱚᱱᱟ, ᱢᱮᱱᱠᱷᱟᱱ ᱥᱟᱱᱛᱟᱞ ᱥᱚᱢᱟᱡᱽ ᱞᱮᱠᱟᱛᱮ, ᱠᱟᱹᱱᱩᱱ ᱞᱮᱠᱟᱛᱮᱢ ᱧᱮᱞ ᱠᱷᱟᱱ, ᱵᱟᱝ ᱫᱚ ᱢᱤᱫᱴᱮᱱ ᱟᱹᱫᱤᱵᱟᱹᱥᱤ ᱫᱚ ᱵᱟᱝ ᱫᱚᱭ ᱦᱤᱱᱫᱩ ᱠᱟᱱᱟ, ᱵᱟᱝ ᱫᱚ ᱢᱩᱥᱞᱤᱢ ᱠᱟᱱᱟ, ᱵᱟᱝ ᱫᱚᱭ ᱥᱤᱠᱷ ᱠᱟᱱᱟ, ᱵᱟᱝ ᱫᱚᱭ ᱤᱥᱟᱭ ᱠᱟᱱᱟ, ᱵᱟᱝ ᱫᱚᱭ ᱡᱮᱱ ᱠᱟᱱᱟ, ᱵᱟᱝ ᱫᱚᱭ ᱯᱟᱹᱨᱥᱤ ᱠᱟᱱᱟ᱾ ᱟᱹᱫᱤᱵᱟᱹᱥᱤ ᱫᱚ ᱢᱤᱫᱴᱮᱱ ᱯᱨᱟᱠᱨᱤᱛᱤᱠ ᱯᱩᱡᱟᱹᱠ ᱠᱟᱱᱟ, ᱩᱱᱤᱭᱟᱜ ᱫᱚ ᱟᱞᱟᱜᱽ ᱜᱮ ᱯᱮᱦᱪᱟᱱ ᱢᱮᱱᱟᱜ ᱛᱟᱭᱟ᱾ ᱚᱱᱟ ᱠᱷᱟᱹᱛᱤᱨ ᱛᱮ ᱟᱵᱚ ᱦᱤᱡᱩᱜ ᱠᱟᱱ ᱥᱚᱢᱚᱭ ᱨᱮ ᱱᱚᱣᱟ ᱢᱩᱫᱽᱫᱟ ᱵᱚᱱ ᱠᱩᱞᱤ ᱠᱚᱣᱟ, ᱱᱚᱣᱟ ᱵᱟᱠᱷᱨᱟ ᱛᱮᱢ ᱨᱚᱲᱟ, ᱛᱚᱵᱮ ᱜᱮ ᱟᱢ ᱱᱚᱰᱮ ᱠᱷᱚᱱ ᱵᱷᱳᱴ ᱞᱮ ᱮᱢᱟᱢᱟ, ᱟᱨ ᱵᱟᱝᱠᱷᱟᱱ ᱫᱚ ᱵᱟᱞᱮ ᱮᱢᱟ᱾ ᱡᱚᱦᱟᱨ ᱥᱟᱱᱟᱢ ᱫᱤᱥᱚᱢ ᱯᱮᱲᱟ ᱠᱚᱣᱟᱜ ᱜᱮ ᱥᱟᱹᱜᱩᱱ ᱟᱛᱟᱝ ᱫᱟᱨᱟᱢ ᱱᱚᱣᱟ ᱚᱱᱛᱚᱨ ᱟᱹᱨᱥᱤ ᱨᱮ᱾ ᱟᱨ ᱛᱮᱦᱮᱧ ᱫᱚ ᱱᱩᱭ ᱚᱱᱛᱚᱨ ᱟᱹᱨᱥᱤ ᱱᱚᱜᱼᱚᱭ ᱯᱮ ᱧᱮᱞᱮᱫ ᱠᱟᱱ ᱱᱚᱰᱮ ᱦᱟᱹᱨᱭᱟᱹᱲᱤ ᱨᱮᱭᱟᱜ ᱱᱚᱣᱟ ᱡᱟᱦᱮᱨ ᱛᱷᱟᱱ ᱩᱡᱟᱹᱲᱚᱜ ᱠᱟᱱ, ᱟᱨ ᱱᱚᱣᱟ ᱡᱟᱦᱮᱨ ᱛᱷᱟᱱ ᱩᱡᱟᱹᱲᱚᱜ ᱠᱟᱱ ᱱᱚᱰᱮ ᱜᱮ ᱚᱱᱟ ᱵᱟᱠᱷᱨᱟ ᱛᱮ ᱡᱟᱦᱮᱨ ᱛᱷᱟᱱ ᱵᱟᱧᱪᱟᱣ ᱞᱟᱹᱜᱤᱫ ᱛᱮ ᱱᱚᱰᱮ ᱢᱤᱴᱤᱝ ᱦᱩᱭᱱᱟ᱾ ᱟᱨ ᱱᱚᱣᱟ ᱢᱤᱴᱤᱝ ᱨᱮᱜᱮ ᱛᱮᱦᱮᱧ ᱱᱩᱭ ᱚᱱᱛᱚᱨ ᱟᱹᱨᱥᱤ ᱥᱚᱦᱚᱨ ᱥᱮᱴᱮᱨ ᱠᱟᱱᱟ᱾ ᱟᱨ ᱱᱚᱰᱮ ᱟᱵᱚ ᱠᱚ ᱱᱚᱣᱟ ᱩᱫᱩᱜ ᱥᱚᱫᱚᱨ ᱟᱵᱚᱱᱟ ᱱᱚᱰᱮᱱᱟᱜ ᱪᱮᱫ ᱥᱛᱷᱤᱛᱤ ᱠᱟᱱᱟ᱾ ᱟᱨ ᱱᱚᱰᱮ ᱵᱟᱹᱭᱥᱤ ᱦᱩᱭᱱᱟ᱾ ᱟᱨ ᱱᱚᱰᱮ ᱢᱤᱫ ᱵᱟᱨ ᱦᱚᱲ ᱢᱮᱱᱟᱜ ᱠᱚᱣᱟ, ᱟᱨ ᱩᱱᱠᱩ ᱴᱷᱮᱱ ᱠᱷᱚᱱ ᱜᱮ ᱱᱚᱣᱟ ᱱᱚᱰᱮᱱᱟᱜ ᱢᱟ, ᱪᱮᱫ ᱡᱮᱱᱩᱭᱤᱱ ᱥᱟᱣᱟᱞ ᱠᱟᱱᱟ, ᱡᱟᱦᱟᱸᱴᱟᱜ ᱵᱟᱲᱟᱭ ᱦᱚᱸ᱾ ᱡᱟᱫᱮ ᱡᱟᱱᱠᱟᱨᱤ ᱞᱟᱹᱜᱤᱫ ᱟᱵᱚ ᱵᱚᱱ ᱠᱩᱨᱩᱢᱩᱴᱩᱭᱟ᱾ ᱟᱨ ᱱᱚᱰᱮᱱᱟᱜ ᱟᱯᱮᱭᱟᱜ ᱱᱚᱣᱟᱧ ᱩᱫᱩᱜ ᱟᱯᱮᱭᱟ᱾ ᱱᱚᱰᱮ ᱱᱚᱣᱟ ᱡᱟᱦᱮᱨ ᱛᱷᱟᱱ ᱠᱟᱱᱟ, ᱟᱨ ᱱᱚᱰᱮ ᱟᱹᱰᱤ ᱦᱚᱲ ᱠᱚ ᱡᱟᱨᱣᱟ ᱟᱠᱟᱱᱟ, ᱟᱨ ᱱᱚᱰᱮ ᱢᱤᱫᱴᱮᱱ ᱵᱳᱨᱰ ᱢᱮᱱᱟᱜᱼᱟ, ᱟᱨ ᱵᱳᱨᱰ ᱴᱷᱮᱱ ᱜᱮ ᱱᱚᱰᱮ ᱢᱟᱱᱚᱛᱟᱱ ᱢᱟᱦᱟᱥᱚᱭ ᱠᱚ ᱥᱮ ᱵᱩᱫᱽᱫᱷᱤᱡᱤᱵᱤ ᱠᱚ ᱱᱚᱰᱮ ᱠᱚ ᱢᱮᱱᱟᱜ ᱠᱚᱣᱟ, ᱟᱨ ᱱᱩᱠᱩ ᱴᱷᱮᱱ ᱠᱷᱚᱱ ᱜᱮ ᱢᱤᱫ ᱵᱟᱨ ᱠᱟᱛᱷᱟ ᱵᱟᱰᱟᱭ ᱞᱟᱹᱜᱤᱫ ᱟᱵᱚ ᱵᱚᱱ ᱠᱩᱨᱩᱢᱩᱴᱩᱭᱟ᱾ ᱡᱚᱛᱚ ᱠᱷᱚᱡ ᱢᱟᱲᱟᱝ ᱨᱮ ᱱᱚᱣᱟ ᱞᱮᱵᱮᱱᱫᱟᱨ ᱚᱯᱷᱤᱥᱤᱭᱟᱞ ᱟᱨ ᱫᱩᱢᱠᱟ ᱫᱤᱥᱚᱢ ᱟᱨ ᱚᱱᱛᱚᱨ ᱟᱹᱨᱥᱤ ᱟᱨ ᱥᱟᱶᱛᱮ ᱢᱟᱹᱡᱷᱤ ᱯᱟᱨᱜᱟᱱᱟ ᱵᱟᱹᱭᱥᱤ ᱭᱩᱴᱩᱵᱽ ᱪᱮᱱᱮᱞ ᱨᱮ ᱟᱢᱟᱜ ᱥᱟᱹᱜᱩᱱ ᱟᱛᱟᱝ ᱫᱟᱨᱟᱢ ᱢᱮᱱᱟᱜᱼᱟ᱾ ᱡᱚᱛᱚ ᱠᱚᱜᱮ ᱟᱹᱰᱤ ᱟᱹᱰᱤ ᱥᱟᱨᱦᱟᱣ᱾ ᱡᱟᱦᱟᱸ ᱛᱤᱱᱟᱹᱜ ᱜᱮ ᱱᱚᱣᱟ ᱭᱩᱴᱩᱵᱟᱨ ᱵᱚᱭᱦᱟ ᱠᱚ ᱥᱮ ᱛᱤᱱᱟᱹᱜ ᱜᱮ ᱥᱟᱱᱛᱟᱲ ᱠᱚᱣᱟᱜ ᱪᱮᱱᱮᱞ ᱢᱮᱱᱟᱜ ᱟᱠᱟᱫᱟ, ᱩᱱᱠᱩ ᱟᱨ ᱥᱚᱸᱜᱮ ᱛᱮ ᱚᱱᱟ ᱨᱮᱱ ᱛᱤᱱᱟᱹᱜ ᱫᱚᱨᱥᱚᱠ ᱟᱨ ᱧᱮᱧᱮᱞᱤᱭᱟᱹ ᱠᱚ ᱢᱮᱱᱟᱜ ᱟᱠᱟᱫ ᱠᱚᱣᱟ, ᱡᱚᱛᱚ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾ ᱛᱚ ᱡᱮᱥᱮᱫ ᱫᱟ, ᱱᱚᱰᱮ ᱱᱚᱜᱼᱚᱭ ᱱᱚᱰᱮ ᱵᱳᱨᱰ ᱴᱷᱮᱱ ᱮᱢ ᱛᱤᱸᱜᱩ ᱟᱠᱟᱱ ᱦᱟᱹᱨᱭᱟᱹᱲᱤ ᱡᱟᱦᱮᱨ ᱛᱷᱟᱱ, ᱟᱫᱚ ᱱᱚᱰᱮ ᱛᱤᱦᱤᱧ ᱱᱚᱰᱮ ᱫᱤᱥᱚᱢ ᱵᱟᱹᱡᱤ ᱨᱮᱭᱟᱜ ᱡᱚ ᱚᱨᱜᱟᱱᱟᱭᱤᱡᱽ ᱦᱩᱭ ᱞᱮᱱ, ᱛᱚ ᱱᱚᱣᱟ ᱪᱮᱫ ᱰᱤᱥᱤᱡᱚᱱ ᱦᱩᱭᱱᱟ ᱟᱨ ᱪᱮᱫ ᱵᱤᱪᱟᱹᱨ ᱵᱮᱴᱷᱚᱠ, ᱱᱚᱣᱟ ᱨᱮᱭᱟᱜ ᱢᱤᱫ ᱵᱟᱨ ᱠᱟᱛᱷᱟᱢ ᱞᱟᱹᱭ ᱢᱮ᱾ ᱱᱤᱭᱟᱹ ᱫᱤᱥᱚᱢ ᱵᱟᱹᱭᱥᱤ ᱨᱮ ᱥᱮᱴᱮᱨ ᱟᱠᱟᱱ ᱢᱟᱹᱡᱷᱤ ᱢᱟᱯᱟᱧᱡᱤ ᱠᱚ, ᱥᱚᱢᱟᱡᱽ ᱨᱮᱱ ᱥᱩᱥᱟᱹᱨᱤᱭᱟᱹ ᱠᱚ, ᱥᱚᱢᱟᱡᱽ ᱨᱮᱱ ᱫᱩᱞᱟᱹᱲᱤᱭᱟᱹ ᱠᱚ, ᱯᱟᱹᱴᱷᱩᱣᱟᱹ ᱡᱩᱣᱟᱹᱱ ᱠᱚᱲᱟ ᱠᱚ, ᱟᱨ ᱛᱤᱱᱟᱹᱜ ᱜᱮ ᱟᱵᱚᱨᱮᱱ ᱥᱚᱥᱟᱥᱚᱱ ᱵᱮᱵᱚᱥᱛᱷᱟ ᱨᱮ ᱢᱟᱹᱡᱷᱤ ᱵᱟᱵᱟ, ᱜᱚᱰᱮᱛ, ᱱᱟᱭᱠᱮ ᱠᱚ, ᱛᱤᱦᱤᱧ ᱡᱚᱛᱚ ᱦᱚᱲ ᱢᱩᱨᱩᱠ ᱠᱟᱛᱮ ᱥᱮ ᱡᱳᱨ ᱢᱮᱱ ᱠᱟᱛᱮ ᱱᱚᱣᱟ ᱜᱮᱠᱚ ᱢᱮᱱ ᱠᱮᱫᱟ, ᱱᱚᱣᱟ ᱜᱮ ᱥᱟᱞᱟ ᱵᱟᱪᱷᱟ ᱠᱟᱛᱮ ᱠᱚ ᱜᱚᱴᱟ ᱠᱮᱫᱟ ᱡᱮ ᱱᱚᱣᱟ ᱡᱟᱦᱮᱨ ᱛᱷᱟᱱ ᱡᱟᱦᱟᱸ ᱢᱮᱱᱟᱜ ᱟᱠᱟᱫᱟ, ᱱᱚᱣᱟ ᱫᱚ ᱥᱟᱨᱵᱷᱮ ᱨᱮ ᱢᱮᱱᱟᱜ ᱟᱠᱟᱫᱟ᱾ ᱟᱨ ᱦᱟᱨᱤᱭᱟᱨᱤ ᱜᱨᱟᱢ ᱡᱟᱦᱟᱸ ᱟᱹᱛᱩ ᱵᱚᱱ ᱢᱮᱛᱟᱣᱟᱜ ᱠᱟᱱᱟ, ᱱᱚᱣᱟ ᱫᱚ ᱥᱟᱨᱵᱷᱮ ᱨᱮ ᱢᱮᱱᱟᱜᱼᱟ᱾ ᱯᱚᱫᱟᱫᱷᱤᱠᱟᱨᱤᱭᱟᱜ ᱞᱟᱯᱚᱨᱣᱟᱦᱤ ᱟᱨ ᱟᱵᱚ ᱥᱚᱢᱟᱡᱽ ᱨᱮᱱ ᱟᱹᱭᱩᱨᱤᱭᱟᱹ ᱠᱚᱣᱟᱜ ᱡᱟᱱᱠᱟᱨᱤ ᱠᱮ ᱚᱵᱷᱟᱣ ᱨᱮ ᱥᱟᱫᱟ ᱠᱟᱜᱚᱡᱽ ᱨᱮᱠᱚ ᱥᱤᱜᱽᱱᱮᱪᱟᱨ ᱦᱚᱪᱚ ᱞᱮᱫ ᱠᱚᱣᱟ᱾ ᱟᱨ ᱱᱚᱣᱟ ᱵᱤᱥᱛᱷᱟᱯᱚᱱ ᱞᱟᱹᱜᱤᱫ ᱯᱨᱚᱥᱟᱥᱚᱱ 23 ᱛᱟᱹᱨᱤᱠᱷ ᱠᱚ ᱥᱮᱴᱮᱨ ᱞᱮᱱᱟ, ᱡᱟᱦᱟᱸᱴᱟᱜ ᱫᱚ ᱟᱵᱚᱨᱮᱱ ᱥᱚᱢᱟᱡᱽ ᱨᱮ ᱤᱱᱟᱹᱜ ᱡᱟᱜᱽᱨᱩᱠᱛᱟ ᱨᱮᱱᱟᱜ ᱚᱵᱷᱟᱣ ᱛᱟᱦᱮᱱᱟ, ᱢᱮᱱᱠᱷᱟᱱ ᱥᱚᱨᱠᱟᱨ ᱟᱨ ᱯᱨᱚᱥᱟᱥᱚᱱ ᱦᱚᱸ ᱟᱵᱚ ᱥᱤᱵᱚᱲ ᱵᱚᱱ ᱞᱟᱹᱜᱤᱫ ᱱᱚᱰᱮᱱᱟᱜ ᱜᱟᱞᱟᱛ ᱨᱤᱯᱳᱨᱴ ᱠᱚ ᱤᱫᱤ ᱟᱠᱟᱫ ᱛᱟᱦᱮᱸᱫ᱾ ᱫᱚ ᱠᱩᱪ ᱥᱚᱢᱟᱡᱽ ᱥᱮᱵᱤ ᱦᱚᱲ ᱟᱨ ᱡᱟᱦᱟᱸᱭ ᱫᱷᱚᱨᱚᱢ ᱥᱚᱸᱜᱮ ᱟᱹᱫᱤᱵᱟᱹᱥᱤ ᱥᱟᱱᱛᱟᱞ ᱠᱚᱣᱟᱜ ᱫᱷᱚᱨᱚᱢ ᱚᱥᱛᱤᱛᱣᱚ ᱵᱟᱠᱷᱨᱟ ᱛᱮ ᱡᱟᱦᱟᱸ ᱱᱟᱦᱟᱪᱟᱨ ᱦᱩᱭᱩᱜ ᱠᱟᱱ, ᱱᱚᱣᱟ ᱵᱟᱠᱷᱨᱟ ᱛᱮᱠᱚ ᱮᱵᱷᱮᱱ ᱮᱱᱟ ᱟᱨ ᱥᱮᱴᱮᱨ ᱮᱱᱟ ᱠᱚ ᱛᱟᱠ ᱨᱮ, ᱟᱨ ᱛᱚᱵᱮ ᱟᱹᱱᱤᱡ ᱱᱚᱜᱼᱚᱭ ᱡᱟᱦᱮᱨ ᱛᱷᱟᱱ ᱫᱚ ᱵᱟᱧᱪᱟᱣ ᱟᱠᱟᱱᱟ᱾ ᱟᱨ ᱛᱤᱱᱟᱹᱜ ᱱᱚᱰᱮ ᱵᱚᱱ ᱧᱮᱞᱮᱫ ᱠᱚᱣᱟ, ᱜᱟᱫᱮᱞ ᱥᱮ ᱜᱟᱫᱮᱞ ᱦᱚᱲ ᱠᱚ ᱥᱮᱴᱮᱨ ᱟᱠᱟᱱᱟ᱾ ᱱᱤᱭᱟᱹ ᱜᱮ ᱜᱚᱴᱟ ᱦᱩᱭᱱᱟ ᱡᱮ ᱱᱚᱣᱟ ᱠᱤᱥᱤ ᱵᱷᱤ ᱦᱟᱞᱚᱛ ᱨᱮ, ᱡᱟᱦᱟᱱ ᱯᱚᱨᱤᱥᱛᱷᱤᱛᱤ ᱨᱮᱜᱮ ᱱᱚᱣᱟ ᱡᱟᱦᱮᱨ ᱛᱷᱟᱱ ᱫᱚ ᱵᱟᱝ ᱵᱚᱫᱚᱞᱚᱜᱼᱟ᱾ ᱪᱮᱫᱟᱜ ᱡᱮ ᱟᱨ ᱠᱚᱣᱟᱜ ᱦᱚᱸᱵᱚᱱ ᱧᱮᱞᱟ, ᱱᱚᱣᱟ NH ᱨᱮ ᱟᱭᱢᱟ ᱦᱚᱲᱟᱜ ᱫᱷᱚᱨᱚᱢ ᱛᱷᱟᱱ ᱢᱮᱱᱟᱜᱼᱟ, ᱚᱸᱰᱮ ᱠᱷᱚᱱ ᱥᱟᱭᱤᱰ ᱠᱟᱛᱮ ᱠᱚ ᱯᱟᱨᱚᱢ ᱟᱠᱟᱫᱟ ᱨᱳᱰ᱾ ᱛᱚ ᱱᱚᱰᱮᱱᱟᱜ ᱟᱵᱚᱣᱟᱜ ᱡᱟᱦᱮᱨ ᱛᱷᱟᱱ ᱫᱚ ᱪᱮᱫᱟᱜ ᱠᱚ ᱚᱪᱚᱜᱟ? ᱩᱱᱠᱩᱣᱟᱜ ᱢᱟ ᱥᱟᱨᱵᱷᱮ ᱨᱮᱦᱚᱸ ᱵᱟᱹᱱᱩᱜᱼᱟ, ᱟᱵᱚᱣᱟᱜ ᱢᱟ ᱨᱮᱠᱚᱨᱰᱥ ᱚᱯᱷ ᱨᱟᱭᱤᱴᱥ ᱨᱮ ᱢᱮᱱᱟᱜ ᱟᱠᱟᱫᱟ᱾ ᱟᱵᱚ ᱵᱚᱸᱜᱟ ᱵᱩᱨᱩ ᱯᱨᱟᱠᱨᱤᱛᱤᱠ ᱯᱩᱡᱟᱹ ᱠᱚ ᱟᱹᱫᱤᱵᱟᱹᱥᱤ ᱥᱚᱸᱜᱮ ᱜᱮ ᱪᱮᱫᱟᱜ ᱱᱚᱝᱠᱟ ᱥᱟᱶᱛᱮᱞᱟ ᱵᱮᱣᱦᱟᱨ ᱫᱚ? ᱟᱫᱚ ᱚᱱᱟ ᱠᱷᱟᱹᱛᱤᱨ ᱛᱮ ᱱᱤᱭᱟᱹ ᱜᱮ ᱴᱷᱟᱹᱣᱠᱟᱹ ᱦᱩᱭᱱᱟ ᱡᱮ ᱱᱚᱣᱟ ᱡᱟᱦᱮᱨ ᱛᱷᱟᱱ ᱫᱚ ᱱᱚᱰᱮ ᱦᱟᱹᱨᱭᱟᱨᱤ ᱢᱚᱛᱚ ᱨᱮᱱᱟᱜ ᱫᱚ ᱢᱤᱫᱴᱮᱱ ᱦᱩᱭ ᱫᱟᱲᱮᱭᱟᱜᱼᱟ, ᱢᱮᱱᱠᱷᱟᱱ ᱟᱥᱛᱷᱟ ᱫᱚ ᱯᱩᱨᱟᱹ ᱡᱮᱜᱮᱛ ᱡᱟᱠᱟᱛ ᱨᱮᱱ ᱥᱟᱱᱛᱟᱞ ᱵᱚᱭᱦᱟ ᱠᱚᱣᱟᱜ ᱱᱚᱰᱮ ᱢᱮᱱᱟᱜ ᱟᱠᱟᱫᱟ᱾ ᱟᱨ ᱱᱚᱰᱮ ᱢᱚᱛᱚᱣᱟᱜ ᱡᱟᱦᱮᱨ ᱛᱷᱟᱱ ᱫᱚ ᱵᱟᱝ ᱠᱟᱱᱟ᱾ ᱥᱟᱱᱛᱟᱞ ᱥᱚᱢᱩᱫᱟᱭ ᱡᱟᱦᱟᱸ ᱨᱮᱜᱮ ᱱᱚᱣᱟ ᱫᱷᱟᱹᱨᱛᱤ ᱨᱮ ᱢᱮᱱᱟᱜ ᱟᱠᱟᱫ ᱠᱚ, ᱩᱱᱠᱩ ᱱᱚᱰᱮ ᱦᱮᱡ ᱠᱟᱛᱮ ᱱᱚᱰᱮ ᱟᱥᱛᱷᱟ ᱠᱚ ᱵᱮᱠᱛ ᱟᱠᱟᱫᱟ᱾ ᱤᱧ ᱦᱚᱸ ᱚᱱᱟ ᱠᱷᱟᱹᱛᱤᱨ ᱛᱮ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱚᱝᱥᱚ ᱵᱚᱝᱥᱚ ᱩᱱᱠᱩᱣᱟᱜ ᱢᱤᱫ ᱴᱷᱚᱯ ᱢᱟᱭᱟᱝ ᱢᱮᱱᱟᱜᱼᱟ ᱢᱮᱱᱛᱮ ᱡᱟᱹᱛᱤ ᱫᱩᱞᱟᱹᱲ, ᱫᱷᱚᱨᱚᱢ ᱫᱩᱞᱟᱹᱲ, ᱢᱮᱱᱛᱮ ᱤᱧ ᱦᱚᱸ ᱱᱚᱰᱮᱧ ᱥᱮᱴᱮᱨ ᱮᱱᱟ᱾ ᱟᱨ ᱜᱟᱫᱮᱞ ᱦᱚᱲ ᱟᱭᱢᱟ ᱠᱚ ᱥᱮᱴᱮᱨ ᱟᱠᱟᱱᱟ, ᱜᱟᱹᱦᱤᱨ ᱴᱮᱢᱮᱡ ᱟᱱ ᱱᱚᱰᱮ ᱵᱩᱫᱽᱫᱷᱤᱡᱤᱵᱤ ᱠᱚ᱾ ᱡᱚᱛᱚ ᱦᱚᱲᱟᱜ ᱥᱟᱞᱟ ᱵᱟᱪᱷᱟᱣ ᱠᱟᱛᱮ ᱱᱤᱝᱠᱟᱹ ᱜᱮ ᱴᱷᱟᱹᱣᱠᱟᱹ ᱢᱮᱱᱟᱜ ᱟᱠᱟᱫᱟ, ᱱᱚᱣᱟ ᱫᱚ ᱠᱤᱥᱤ ᱵᱷᱤ ᱦᱟᱞᱚᱛ ᱨᱮ ᱵᱟᱝ ᱵᱤᱥᱛᱷᱟᱯᱤᱛᱚᱜᱼᱟ, ᱭᱚᱛᱷᱟᱣᱟᱛ ᱛᱟᱦᱮᱱᱟ᱾ ᱟᱨ ᱪᱮᱫ ᱞᱮᱠᱟ ᱥᱮᱫᱟᱭ ᱨᱮ ᱥᱛᱷᱟᱯᱤᱛ ᱢᱮᱱᱟᱜ ᱟᱠᱟᱫᱟ, ᱚᱱᱠᱟ ᱜᱮ ᱛᱟᱦᱮᱱᱟ ᱡᱟᱭᱡᱩᱜᱽ᱾ ᱛᱚ ᱫᱟ, ᱱᱚᱰᱮ ᱡᱮᱭᱥᱮ ᱵᱟᱰᱟᱭ ᱠᱟᱱᱟ ᱵᱚᱞᱮ ᱢᱤᱫᱴᱮᱡ ᱱᱟᱣᱟᱱᱟᱜ ᱡᱟᱦᱮᱨ ᱛᱷᱟᱱ ᱦᱚᱸ ᱥᱛᱷᱟᱯᱤᱛ ᱦᱩᱭ ᱞᱮᱱᱟ᱾ ᱤᱧᱤᱧ ᱢᱮᱱᱟᱹᱧ, ᱫᱷᱚᱨᱚᱢ ᱰᱤᱸᱰᱟᱹ ᱫᱚ ᱵᱟᱝ ᱵᱚᱫᱚᱞᱚᱜᱼᱟ᱾ ᱟᱨ ᱡᱟᱦᱟᱸᱭ ᱜᱮ ᱱᱚᱝᱠᱟᱭ ᱠᱩᱨᱩᱢᱩᱴᱩ ᱟᱠᱟᱫᱟ, ᱱᱚᱣᱟ ᱫᱚ ᱟᱹᱰᱤ ᱪᱤᱱᱛᱟ ᱨᱮᱱᱟᱜ ᱦᱚᱸ ᱵᱤᱥᱚᱭ ᱠᱟᱱᱟ᱾ ᱟᱢ ᱵᱩᱡᱷᱟᱹᱣ ᱛᱟᱵᱚᱱ ᱢᱮ, ᱮᱴᱟᱜ ᱦᱚᱲᱟᱜ ᱥᱮ ᱮᱴᱟᱜ ᱦᱚᱲᱟᱜ, ᱡᱟᱦᱟᱸᱭ ᱠᱚᱣᱟᱜ ᱟᱥᱛᱷᱟ ᱨᱮᱱᱟᱜ ᱠᱮᱱᱫᱨᱚ ᱢᱮᱱᱟᱜ ᱟᱠᱟᱫᱟ᱾ ᱤᱧᱤᱧ ᱢᱮᱱᱟᱹᱧ, ᱡᱟᱦᱟᱸᱭ ᱢᱩᱥᱞᱟᱹ ᱠᱚ ᱴᱟᱠᱟ ᱯᱚᱭᱥᱟ ᱮᱢ ᱠᱟᱛᱮ ᱢᱮᱛᱟᱭᱟ, "ᱱᱚᱣᱟ ᱛᱤᱱᱟᱹᱜ ᱯᱚᱭᱥᱟᱢ ᱦᱟᱛᱟᱣᱟ, ᱮᱢᱟᱣᱟᱢᱟᱞᱮ, ᱟᱨ ᱱᱚᱰᱮ ᱠᱷᱚᱱ ᱚᱪᱚᱜᱚᱜᱼᱟ", ᱚᱪᱚᱜᱚᱜᱼᱟ? ᱵᱟᱝ ᱚᱪᱚᱜᱚᱜᱼᱟ᱾ ᱴᱟᱠᱟ ᱯᱚᱭᱥᱟ ᱮᱢ ᱠᱟᱛᱮ ᱟᱯᱱᱟᱨ ᱨᱮᱱ ᱜᱚ ᱵᱟᱵᱟᱢ ᱵᱚᱫᱚᱞ ᱫᱟᱲᱮᱭᱟᱭᱟ? ᱵᱟᱢ ᱵᱚᱫᱚᱞ ᱫᱟᱲᱮᱭᱟᱭᱟ᱾ ᱱᱚᱣᱟ ᱦᱟᱥᱟ ᱫᱚ ᱟᱵᱚᱣᱟᱜ ᱠᱟᱱᱟ᱾ ᱟᱨ ᱱᱤᱛ ᱠᱷᱚᱱ ᱫᱚ ᱵᱟᱝ, ᱥᱮᱫᱟᱭ ᱦᱟᱲᱟᱢ ᱠᱚ ᱱᱚᱰᱮ ᱠᱚ, ᱱᱚᱰᱮᱱᱟᱜ ᱡᱟᱦᱟᱸ ᱫᱷᱩᱵᱤ ᱜᱷᱟᱥ ᱠᱚ ᱫᱩᱲᱩᱵ ᱞᱚᱴᱚᱢ ᱟᱠᱟᱫᱟ ᱥᱮ ᱠᱚ ᱞᱮᱵᱮᱫ ᱞᱚᱴᱚᱢ ᱟᱠᱟᱫᱟ, ᱩᱱ ᱨᱮᱠᱚ ᱥᱛᱷᱟᱯᱤᱛ ᱟᱠᱟᱫᱟ᱾ ᱟᱫᱚ ᱥᱟᱨᱵᱷᱮ ᱨᱮᱱᱟᱜ ᱪᱤᱡᱽ ᱠᱟᱱᱟ, ᱨᱮᱠᱚᱨᱰᱥ ᱚᱯᱷ ᱨᱟᱭᱤᱴᱥ ᱨᱮᱱᱟᱜ ᱠᱟᱱᱟ, ᱡᱟᱦᱟᱱ ᱮᱴᱟᱜ ᱴᱷᱮᱡ ᱠᱚ ᱤᱫᱤ ᱟᱠᱟᱫᱟ, ᱚᱱᱟ ᱠᱩᱪ ᱦᱚᱲᱟᱜ ᱥᱚᱢᱟᱡᱽ ᱨᱮᱱᱟᱜ ᱡᱚ ᱡᱟᱜᱽᱨᱩᱠᱛᱟ ᱯᱟᱥᱮᱡ ᱵᱟᱝ ᱛᱟᱦᱮᱸ ᱠᱟᱱᱟ᱾ ᱟᱵᱚᱨᱮᱱ ᱦᱚᱲ ᱤᱱᱟᱹᱜ ᱥᱤᱫᱷᱟᱹ ᱥᱚᱨᱚᱞ ᱢᱮᱱᱟᱜ ᱟᱠᱟᱫ ᱠᱚᱣᱟ, ᱥᱟᱫᱟ ᱠᱟᱜᱚᱡᱽ ᱨᱮ ᱠᱚ ᱥᱤᱜᱽᱱᱮᱪᱟᱨ ᱦᱚᱪᱚ ᱟᱠᱟᱫ ᱠᱚᱣᱟ᱾ ᱡᱟᱦᱟᱸᱧ ᱧᱮᱞᱮᱜᱼᱟ, 10 ᱥᱟᱞ ᱢᱟᱲᱟᱝ ᱨᱮ ᱡᱟᱦᱟᱸᱭ ᱠᱚ ᱜᱚᱡ ᱟᱠᱟᱱᱟ, ᱵᱟᱨᱭᱟ ᱯᱮᱭᱟ ᱦᱚᱲᱟᱜ ᱚᱱᱠᱟᱱᱟᱜ ᱦᱚᱸ ᱥᱤᱜᱽᱱᱮᱪᱟᱨ ᱱᱚᱰᱮ ᱠᱚ ᱞᱟᱹᱭᱮᱫ ᱠᱟᱱᱟ᱾ ᱦᱮᱸ, ᱟᱫᱚ ᱚᱱᱟ ᱠᱷᱟᱹᱛᱤᱨ ᱛᱮ ᱠᱩᱪ ᱦᱚᱲᱟᱜ ᱡᱮ ᱱᱚᱝᱠᱟᱱᱟᱜ ᱠᱚ ᱠᱩᱨᱩᱢᱩᱴᱩ ᱞᱮᱫᱟ, ᱟᱨ ᱡᱟᱦᱟᱸᱭ ᱠᱚ ᱡᱟᱜᱽᱨᱩᱠ ᱟᱠᱟᱱ ᱦᱚᱲ ᱟᱜᱟᱨ ᱱᱚᱝᱠᱟᱱᱟᱜ ᱠᱚ ᱠᱳᱥᱤᱥ ᱮᱫᱟ, ᱢᱮᱱᱠᱷᱟᱱ ᱡᱟᱦᱮᱨ ᱛᱷᱟᱱ ᱫᱷᱚᱨᱚᱢ ᱰᱤᱸᱰᱟᱹ ᱡᱟᱦᱟᱸᱭ ᱵᱤᱥᱛᱩᱨᱟ, ᱩᱱᱤ ᱦᱚᱸ ᱥᱩᱨᱚᱠᱥᱤᱛ ᱫᱚ ᱵᱟᱭ ᱛᱟᱦᱮᱱᱟ᱾ ᱪᱮᱫᱟᱜ ᱡᱮ ᱵᱚᱸᱜᱟ ᱵᱩᱨᱩᱣᱟᱜ ᱫᱟᱲᱮ ᱫᱚ ᱡᱟᱵ ᱫᱷᱩᱲᱤ ᱫᱷᱟᱹᱨᱛᱤ ᱨᱮ ᱟᱵᱚᱣᱟᱜ ᱥᱟᱢᱟᱡᱤᱠ ᱥᱚᱝᱥᱠᱟᱨ ᱠᱟᱛᱮ ᱠᱚ ᱟᱛᱟᱝ ᱫᱟᱨᱟᱢᱮᱫ ᱵᱚᱱᱟ, ᱜᱩᱡᱩᱜ ᱦᱟᱹᱵᱤᱡ ᱟᱵᱚ ᱩᱱᱠᱩᱣᱟᱜ ᱩᱢᱩᱞ ᱨᱮᱵᱚᱱ ᱛᱟᱦᱮᱱᱚᱜ ᱠᱟᱱᱟ᱾ ᱟᱨ ᱱᱚᱣᱟ ᱜᱮ ᱢᱤᱫᱴᱮᱱ ᱯᱟᱹᱛᱭᱟᱹᱣ ᱨᱮᱱᱟᱜ ᱠᱟᱛᱷᱟ ᱠᱟᱱᱟ ᱡᱮ ᱡᱟᱦᱟᱸ ᱥᱟᱹᱨᱤ ᱥᱟᱨᱡᱚᱢ ᱫᱟᱨᱮ ᱢᱮᱱᱟᱜ ᱟᱠᱟᱫᱟ, ᱱᱚᱣᱟ ᱫᱚ ᱟᱹᱰᱤ ᱥᱩᱫ ᱟᱱᱟᱜ ᱪᱤᱡᱽ ᱠᱟᱱᱟ, ᱟᱹᱰᱤ ᱫᱟᱲᱮᱭᱟᱱᱟᱜ ᱪᱤᱡᱽ ᱠᱟᱱᱟ᱾ ᱱᱚᱣᱟ ᱥᱟᱨᱡᱚᱢ ᱫᱟᱨᱮ ᱨᱮᱱᱟᱜ ᱡᱚ ᱢᱮᱱᱟᱜ ᱟᱠᱟᱫᱟ, ᱱᱚᱣᱟ ᱫᱚ ᱚᱠᱚᱭ ᱥᱚᱸᱜᱮ ᱦᱚᱸ ᱵᱟᱭ ᱵᱷᱮᱫ ᱵᱷᱟᱣᱟ, ᱚᱠᱚᱭ ᱥᱚᱸᱜᱮ ᱦᱚᱸ ᱵᱟᱝ᱾ ᱥᱟᱡᱤᱵ ᱡᱚᱜᱚᱛ ᱨᱮᱱ ᱡᱚᱛᱚ ᱦᱚᱲ ᱜᱮ ᱚᱠᱥᱤᱡᱮᱱ ᱮ ᱮᱢᱟ ᱵᱚᱱ ᱠᱟᱱᱟ᱾ ᱛᱤᱱᱟᱹᱜ ᱦᱚᱲ ᱱᱚᱰᱮ ᱵᱚᱱ ᱫᱩᱲᱩᱵ ᱟᱠᱟᱱᱟ, ᱛᱤᱱᱟᱹᱜ ᱡᱟᱦᱟᱸᱭ ᱦᱚᱨ ᱛᱮᱠᱚ ᱪᱟᱞᱟᱜ ᱠᱟᱱᱟ, ᱱᱚᱰᱮ ᱨᱮᱱ ᱠᱚ ᱵᱟᱝ ᱠᱟᱱᱟ, ᱢᱮᱱᱠᱷᱟᱱ ᱱᱩᱭ ᱫᱚ ᱤᱱᱟᱹᱜ ᱵᱚᱞᱮ ᱥᱚᱠᱛᱤ ᱟᱨ ᱫᱟᱲᱮ ᱮᱢᱚᱜ ᱵᱟᱞᱟ ᱠᱟᱱᱟ ᱠᱚ᱾ ᱱᱚᱰᱮ ᱫᱚ ᱟᱵᱚᱨᱮᱱ ᱵᱚᱸᱜᱟ ᱵᱩᱨᱩ ᱢᱟ ᱢᱮᱱᱟᱜ ᱠᱚᱜᱮ᱾ ᱟᱫᱚ ᱚᱱᱟ ᱠᱷᱟᱹᱛᱤᱨ ᱛᱮ ᱵᱟᱝ ᱵᱤᱥᱛᱷᱟᱯᱤᱛ ᱟᱨ ᱮᱴᱟᱜ ᱨᱮ ᱡᱟᱦᱟᱸᱭ ᱥᱛᱷᱟᱯᱱᱟ ᱞᱟᱹᱜᱤᱫ ᱠᱚ ᱠᱩᱨᱩᱢᱩᱴᱩ ᱠᱟᱫᱟ, ᱱᱚᱣᱟ ᱫᱚ ᱯᱨᱚᱥᱟᱥᱚᱱ ᱟᱨ ᱡᱟᱦᱟᱸᱭ ᱟᱛᱳ ᱨᱮᱱ ᱦᱚᱸ ᱟᱜᱟᱨ ᱯᱨᱚᱥᱟᱥᱚᱱ ᱥᱮᱫ ᱠᱚ ᱢᱤᱞᱟᱹᱣ ᱠᱟᱱᱟ, ᱛᱚ ᱱᱤᱱᱟᱹᱜ ᱤᱧ ᱴᱷᱮᱱ ᱯᱟᱹᱛᱭᱟᱹᱣ ᱢᱮᱱᱟᱜ ᱟᱠᱟᱫᱟ, ᱩᱱᱠᱩ ᱦᱚᱸ ᱢᱟᱨᱟᱝ ᱵᱩᱨᱩ, ᱢᱚᱬᱮ ᱠᱚ, ᱛᱩᱨᱩᱭ ᱠᱚ, ᱡᱟᱦᱮᱨ ᱟᱭᱳ, ᱛᱤᱱᱟᱹᱜ ᱜᱮ ᱢᱮᱱᱟᱜ ᱟᱠᱟᱫ ᱠᱚᱣᱟ, ᱟᱛᱳ ᱴᱚᱞᱟ ᱢᱟᱹᱡᱷᱤ ᱵᱟᱵᱟ ᱥᱮ ᱛᱤᱱᱟᱹᱜ ᱜᱮ ᱢᱮᱱᱟᱜ ᱟᱠᱟᱫ ᱠᱚᱣᱟ ᱫᱷᱚᱨᱚᱢ ᱫᱩᱞᱟᱹᱲᱤᱭᱟᱹ ᱠᱚ, ᱩᱱᱠᱩ ᱡᱮᱢᱚᱱ ᱥᱚᱫᱵᱩᱫᱷᱤ ᱮᱢᱟ ᱠᱚᱣᱟ, ᱱᱚᱝᱠᱟᱱᱟᱜ ᱟᱞᱚ ᱫᱩᱵᱟᱨᱟ ᱠᱚ ᱟᱞᱚ ᱠᱚ ᱠᱩᱨᱩᱢᱩᱴᱩᱭ ᱢᱟ᱾ ᱛᱚ ᱫᱟ, ᱱᱤᱛᱚᱜ ᱡᱮ ᱱᱚᱣᱟ ᱵᱟᱹᱭᱥᱤ ᱦᱩᱭᱮᱱ, ᱫᱤᱥᱚᱢ ᱵᱟᱹᱭᱥᱤ, ᱛᱚ ᱱᱚᱣᱟ ᱨᱮ ᱪᱮᱫ ᱢᱩᱵᱷ ᱦᱩᱭᱱᱟ? ᱱᱤᱛᱚᱜ ᱠᱟᱱᱩᱱᱟᱱ ᱡᱮ ᱥᱚᱝᱵᱤᱫᱷᱟᱱᱤᱠ ᱢᱩᱵᱷ ᱞᱮᱠ ᱠᱟᱱᱟ, ᱟᱫᱚ ᱛᱤᱱᱟᱹᱜ ᱫᱷᱟᱹᱵᱤᱡ ᱢᱩᱵᱷ ᱨᱮᱭᱟᱜ ᱱᱚᱰᱮ ᱜᱚᱴᱟᱭᱮᱱᱟ? ᱥᱚᱝᱵᱤᱫᱷᱟᱱᱤᱠ ᱨᱩᱯ ᱛᱮ ᱟᱵᱚ ᱡᱟᱦᱟᱸ ᱨᱩᱲᱷᱤᱜᱚᱛ ᱵᱮᱵᱚᱥᱛᱷᱟ ᱢᱮᱱᱟᱜᱼᱟ, 13(3) ᱠᱮ ᱛᱟᱦᱟᱛ ᱡᱟᱦᱟᱸ ᱢᱩᱵᱷ, ᱡᱟᱦᱟᱸ ᱱᱤᱛᱚᱜ ᱱᱚᱣᱟ ᱥᱟᱞᱟ ᱵᱟᱪᱷᱟ ᱠᱟᱛᱮ ᱜᱚᱴᱟ ᱦᱩᱭ ᱟᱠᱟᱱᱟ ᱡᱮ ᱟᱵᱚ ᱢᱤᱫᱴᱮᱱ ᱥᱤᱢᱯᱚᱞ ᱥᱟᱫᱷᱟᱨᱚᱱ ᱟᱹᱫᱤᱵᱟᱹᱥᱤ ᱠᱟᱱᱟ ᱵᱚᱱ ᱢᱮᱱᱛᱮ ᱟᱵᱮᱫᱚᱱ ᱵᱚᱱᱟ, ᱚᱱᱠᱟ ᱠᱟᱛᱷᱟ ᱫᱚ ᱵᱟᱝ᱾ ᱟᱵᱚᱣᱟᱜ ᱡᱚ ᱵᱟᱵᱟ ᱥᱟᱦᱮᱵᱽ ᱟᱢᱵᱮᱫᱠᱚᱨ ᱡᱟᱦᱟᱸ 13(3) ᱠᱮ ᱛᱟᱦᱟᱛ ᱨᱩᱲᱷᱤᱜᱚᱛ ᱵᱮᱵᱚᱥᱛᱷᱟ ᱠᱮ ᱛᱟᱦᱟᱛ ᱡᱟᱦᱟᱸ ᱠᱟᱱᱩᱱᱟᱱ ᱢᱮᱱᱟᱜᱼᱟ, ᱚᱱᱟ ᱠᱳᱰ ᱠᱟᱛᱮ ᱦᱚᱸ ᱚᱞ ᱠᱟᱛᱮ ᱯᱨᱚᱥᱟᱥᱚᱱ ᱵᱚᱱ ᱮᱢᱟᱣᱟᱭᱟ᱾ ᱟᱨ ᱥᱚᱸᱜᱮ ᱥᱚᱸᱜᱮ ᱛᱮ ᱱᱚᱣᱟ ᱨᱟᱡᱽ ᱨᱮᱱ ᱢᱩᱠᱷᱭᱚᱢᱚᱱᱛᱨᱤ ᱥᱮ ᱨᱟᱥᱴᱨᱚᱯᱚᱛᱤ ᱦᱚᱸ, ᱯᱨᱚᱫᱷᱟᱱ ᱢᱚᱱᱛᱨᱤ ᱦᱟᱹᱵᱤᱡ ᱦᱚᱸ, ᱟᱨ ᱛᱤᱱᱟᱹᱜ ᱜᱮ ᱥᱚᱝᱵᱤᱫᱷᱟᱱᱤᱠ ᱡᱟᱭᱜᱟ ᱢᱮᱱᱟᱜᱼᱟ, ᱱᱩᱱᱟᱹᱜ ᱚᱞ ᱠᱟᱛᱮ ᱵᱚᱱ ᱮᱢᱟ ᱠᱚᱣᱟ᱾ ᱠᱟᱛᱷᱟ ᱦᱩᱭᱩᱜ ᱠᱟᱱᱟ, ᱱᱚᱰᱮ ᱦᱟᱹᱨᱤᱭᱟᱨᱤ ᱜᱨᱟᱢ ᱨᱮᱱᱟᱜ ᱱᱚᱣᱟ ᱡᱟᱦᱮᱨ ᱛᱷᱟᱱ ᱢᱚᱛᱚ ᱨᱮᱱᱟᱜ ᱫᱚ ᱵᱟᱝ ᱠᱟᱱᱟ, ᱥᱟᱱᱛᱟᱞ ᱥᱚᱢᱩᱫᱟᱭ ᱨᱮᱱᱟᱜ ᱚᱥᱛᱤᱛᱣᱚ ᱱᱚᱝᱠᱟ ᱜᱮ ᱠᱷᱟᱛᱨᱮ ᱨᱮ ᱢᱮᱱᱟᱜ ᱟᱠᱟᱫᱟ᱾ ᱢᱟᱨᱟᱝ ᱵᱩᱨᱩ ᱨᱮᱦᱚᱸ ᱟᱵᱚᱣᱟᱜ ᱤᱱᱠᱨᱳᱪᱢᱮᱱᱴ ᱮᱦᱚᱵ ᱟᱠᱟᱱᱟ, ᱞᱩᱜᱩ ᱵᱩᱨᱩ ᱨᱮᱦᱚᱸ ᱤᱱᱠᱨᱳᱪᱢᱮᱱᱴ ᱟᱠᱟᱱᱟ, ᱥᱟᱨᱱᱟ ᱥᱛᱷᱚᱞ ᱥᱤᱨᱚᱢ ᱴᱚᱞᱤ ᱨᱮᱦᱚᱸ ᱱᱚᱝᱠᱟ ᱜᱮ ᱮᱦᱚᱵ ᱟᱠᱟᱱᱟ, ᱫᱮᱣᱲᱤ ᱫᱷᱤᱨᱤ ᱨᱮᱦᱚᱸ ᱮᱦᱚᱵ ᱟᱠᱟᱱᱟ, ᱞᱟᱯᱩᱝ ᱨᱮᱦᱚᱸ ᱮᱦᱚᱵ ᱟᱠᱟᱱᱟ, ᱟᱨ ᱱᱤᱛᱚᱜ ᱦᱟᱹᱨᱤᱭᱟᱨᱤ ᱜᱨᱟᱢ ᱨᱮᱦᱚᱸ ᱱᱚᱝᱠᱟ ᱮᱦᱚᱵ ᱟᱠᱟᱱᱟ᱾ ᱟᱫᱚ ᱚᱱᱟ ᱠᱷᱟᱹᱛᱤᱨ ᱛᱤᱧ ᱢᱮᱱᱟᱹᱧ, ᱡᱟᱦᱟᱸ ᱵᱮᱵᱚᱥᱛᱷᱟ ᱠᱮ ᱛᱟᱦᱟᱛ ᱟᱵᱚ ᱡᱚ ᱢᱮᱱᱟᱜ ᱟᱠᱟᱫᱟ, ᱟᱵᱚᱨᱮᱱ ᱡᱟᱦᱟᱸᱭ ᱟᱹᱭᱩᱨᱤᱭᱟᱹ ᱠᱚ ᱢᱮᱱᱟᱜ ᱟᱠᱟᱫ ᱠᱚᱣᱟ, ᱟᱫᱚ ᱚᱱᱟ ᱠᱷᱟᱹᱛᱤᱨ ᱛᱮ ᱱᱤᱭᱟᱹ ᱜᱮ ᱦᱩᱭ ᱟᱠᱟᱱᱟ, ᱠᱟᱱᱩᱱ ᱠᱮ ᱢᱩᱛᱟᱵᱤᱠ ᱟᱵᱚ ᱫᱚ ᱵᱤᱥᱛᱷᱟᱯᱤᱛ ᱫᱚ ᱵᱟᱠᱚ ᱪᱤᱠᱟ ᱫᱟᱲᱮᱭᱟᱵᱚᱱᱟ᱾ ᱟᱨ ᱠᱟᱱᱩᱱ ᱠᱮ ᱢᱩᱛᱟᱵᱤᱠ ᱟᱵᱚ ᱠᱟᱱᱩᱱ ᱠᱳᱰ ᱚᱞ ᱠᱟᱛᱮ ᱟᱜᱟᱨ ᱰᱤᱥᱤ ᱵᱚᱱ ᱮᱢᱟᱣᱟᱭᱟ ᱡᱟᱦᱟᱸᱭᱴᱟᱜ, ᱟᱨ ᱱᱚᱣᱟ ᱨᱟᱡᱽ ᱨᱮᱱ ᱨᱟᱡᱽᱯᱟᱞ, ᱟᱵᱚᱣᱟᱜ ᱱᱚᱣᱟ ᱯᱟᱸᱪᱣᱤ ᱚᱱᱩᱥᱩᱪᱤ ᱨᱮᱱ ᱡᱟᱦᱟᱸᱭ ᱠᱟᱥᱴᱳᱰᱤᱭᱟᱱ ᱠᱟᱱᱟᱭ, ᱜᱟᱨᱡᱮᱱ ᱠᱟᱱᱟᱭ, ᱛᱚ ᱱᱤᱥᱪᱤᱛ ᱨᱩᱯ ᱛᱮ ᱟᱵᱚᱣᱟᱜ ᱠᱟᱛᱷᱟᱭ ᱟᱸᱡᱚᱢ ᱦᱚᱸᱭ ᱟᱸᱡᱚᱢᱟ᱾ ᱟᱨ ᱱᱤᱭᱟᱹ ᱜᱮ ᱢᱩᱵᱷ ᱦᱩᱭᱩᱜᱼᱟ, ᱡᱮ ᱛᱤᱱᱟᱹᱜ ᱱᱚᱰᱮ ᱵᱚᱱ ᱥᱮᱴᱮᱨ ᱠᱟᱱ ᱫᱚᱥᱠᱚᱛ ᱠᱟᱛᱮ, ᱟᱵᱚᱣᱟᱜ ᱥᱟᱱᱛᱟᱲᱟᱜ ᱵᱷᱟᱣᱱᱟ ᱥᱚᱸᱜᱮ ᱚᱠᱚᱭ ᱦᱚᱸ ᱵᱟᱭ ᱠᱷᱮᱞᱣᱟᱲ ᱫᱟᱲᱮᱭᱟᱜᱼᱟ᱾ ᱱᱤᱱᱟᱹᱜ ᱱᱤᱝᱠᱟᱱ ᱦᱚᱲᱟᱜ ᱤᱧᱟᱹᱜ ᱦᱚᱸ ᱯᱟᱹᱛᱭᱟᱹᱣ ᱢᱮᱱᱟᱜ ᱟᱠᱟᱫᱟ᱾ ᱟᱪᱪᱷᱟ ᱫᱟ, ᱡᱷᱟᱲᱠᱷᱚᱸᱰ ᱯᱚᱱᱚᱛ ᱨᱮᱱ ᱢᱩᱠᱷᱭᱚᱢᱚᱱᱛᱨᱤ, ᱩᱱᱤ ᱥᱟᱱᱛᱟᱲ ᱠᱟᱱᱟᱭ᱾ ᱟᱨ ᱵᱟᱠᱷᱩᱵᱤ ᱡᱟᱦᱮᱨ ᱛᱷᱟᱱ ᱵᱟᱨᱮᱛᱮ ᱰᱷᱮᱨ ᱫᱚᱭ ᱵᱟᱲᱟᱭ ᱜᱮᱭᱟ, ᱪᱮᱫᱟᱜ ᱡᱮ ᱟᱡ ᱥᱟᱱᱛᱟᱲ ᱠᱟᱱ ᱛᱮ ᱥᱮ ᱟᱡ ᱯᱩᱡᱟᱹᱭ ᱠᱟᱱ ᱜᱮᱭᱟ ᱵᱟᱦᱟ ᱯᱷᱟᱹᱜᱩᱣᱟᱹ ᱠᱚᱨᱮ᱾ ᱛᱚ ᱪᱮᱫᱟᱜ ᱮᱱᱦᱚᱸ ᱩᱱᱤᱭᱟᱜ ᱥᱚᱨᱠᱟᱨ ᱠᱟᱨᱭᱚᱠᱟᱞ ᱨᱮ ᱱᱚᱝᱠᱟ ᱦᱩᱭᱩᱜ ᱠᱟᱱᱟ? ᱱᱚᱣᱟ ᱨᱮᱱᱟᱜ ᱢᱟᱨᱟᱝ ᱠᱟᱨᱚᱱ ᱫᱚ ᱟᱵᱚ ᱵᱚᱱ ᱵᱩᱡᱷᱟᱹᱣ ᱫᱟᱲᱮᱭᱟᱜᱼᱟ᱾ ᱟᱵᱚ ᱱᱤᱛ ᱦᱟᱹᱵᱤᱡ ᱥᱟᱱᱛᱟᱞ ᱥᱚᱢᱩᱫᱟᱭ ᱯᱚᱨᱚᱢᱯᱚᱨᱟ ᱞᱮᱠᱟᱛᱮ ᱵᱷᱳᱴ ᱵᱚᱱ ᱮᱢᱮᱜᱼᱟ, ᱢᱮᱱᱠᱷᱟᱱ ᱵᱷᱳᱴ ᱚᱠᱛᱮ ᱨᱮᱜᱮ ᱯᱚᱨᱚᱢᱯᱚᱨᱟ ᱵᱚᱱ ᱢᱮᱱᱟᱣᱟ᱾ ᱡᱟᱵ ᱱᱚᱣᱟ ᱡᱷᱟᱲᱠᱷᱚᱸᱰ ᱯᱚᱱᱚᱛ ᱨᱮᱱ ᱟᱹᱫᱤᱵᱟᱹᱥᱤ ᱢᱩᱠᱷᱭᱚᱢᱚᱱᱛᱨᱤ ᱠᱟᱱᱟᱭ, ᱩᱱᱤᱭᱟᱜ ᱡᱟᱦᱟᱸ ᱨᱟᱦᱟᱱ ᱥᱟᱦᱟᱱ ᱢᱮᱱᱟᱜᱼᱟ, ᱦᱚᱲ ᱦᱚᱯᱚᱱ ᱥᱚᱸᱜᱮ ᱠᱚᱱᱴᱟᱠᱴ ᱜᱮ ᱵᱟᱹᱱᱩᱜ ᱟᱠᱟᱫᱟ᱾ ᱟᱵᱚ ᱵᱚᱱ ᱧᱮᱞᱟ ᱠᱟᱹᱴᱤᱡ ᱠᱟᱹᱴᱤᱡ ᱯᱨᱳᱜᱨᱟᱢ ᱨᱮᱜᱮ ᱟᱭᱟᱜ ᱵᱟᱯᱞᱟ ᱥᱟᱞᱜᱤᱨᱟᱦ ᱢᱟᱱᱟᱣ ᱦᱟᱱᱮ ᱪᱟᱞᱟᱜᱼᱟᱭ ᱵᱟᱞᱟᱡᱤ ᱢᱚᱱᱫᱤᱨ ᱛᱮ, ᱟᱨ ᱮᱢᱟᱱ ᱛᱮᱱᱟᱜ ᱟᱭᱢᱟ ᱟᱭᱢᱟ ᱦᱤᱱᱫᱩ ᱫᱷᱟᱢ ᱠᱚᱛᱮ ᱪᱟᱞᱟᱜᱼᱟᱭ, ᱡᱟᱦᱟᱱ ᱫᱷᱟᱢ ᱜᱮ ᱪᱟᱞᱟᱜᱼᱟ, ᱴᱷᱤᱠ ᱜᱮᱭᱟ, ᱥᱟᱨᱵᱚᱡᱚᱱᱤᱠ ᱡᱤᱱᱫᱮᱜᱤ ᱠᱟᱱᱟ, ᱪᱟᱞᱟᱜ ᱡᱟᱹᱨᱩᱲ ᱠᱟᱱᱟ, ᱚᱱᱟ ᱫᱚ ᱵᱟᱹᱧ ᱠᱨᱤᱴᱤᱥᱟᱭᱤᱡᱟ᱾ ᱢᱮᱱᱠᱷᱟᱱ ᱟᱭᱟᱜ ᱟᱭᱰᱮᱱᱴᱤᱯᱷᱤᱠᱮᱥᱚᱱ ᱠᱟᱱᱟ, ᱱᱚᱣᱟ ᱵᱟᱠᱷᱨᱟ ᱛᱮ ᱩᱱᱤᱭᱟᱜ ᱥᱟᱢᱟᱡᱤᱠ ᱡᱟᱱᱠᱟᱨᱤ ᱮᱠᱟᱞ ᱜᱮ ᱵᱟᱹᱱᱩᱜ ᱛᱟᱭᱟ᱾ ᱟᱫᱚ ᱱᱚᱣᱟ ᱠᱷᱟᱹᱛᱤᱨ ᱛᱤᱧ ᱢᱮᱱᱟᱹᱧ ᱡᱮ ᱩᱱᱤ ᱵᱟᱠᱚ ᱢᱮᱱᱟ, "ᱥᱚᱝᱜᱚᱛ ᱥᱮ ᱦᱤ ᱜᱩᱱ ᱡᱟᱛᱟ ᱟᱨ ᱥᱚᱝᱜᱚᱛ ᱥᱮ ᱦᱤ ᱜᱩᱱ ᱟᱛᱟ ᱦᱟᱭ᱾" ᱟᱫᱚ ᱩᱱᱠᱩ ᱩᱱᱤᱭᱟᱜ ᱫᱩᱲᱩᱵ ᱛᱤᱸᱜᱩᱱ ᱟᱨ ᱫᱤᱱᱪᱟᱨᱭᱟ ᱡᱟᱦᱟᱸᱢ ᱧᱮᱞ ᱠᱷᱟᱱ, ᱧᱤᱫᱟᱹ ᱡᱚᱦᱟᱨ ᱦᱚᱸ ᱟᱣᱩᱴ ᱚᱯᱷ ᱥᱴᱮᱴ ᱨᱮᱱ ᱵᱨᱟᱦᱢᱚᱱ ᱠᱚ ᱢᱮᱛᱟᱣᱟᱭ ᱠᱟᱱᱟ, ᱟᱨ ᱥᱮᱛᱟᱜ ᱠᱟᱛᱮ ᱚᱱᱟ ᱟᱴᱮᱫ ᱠᱷᱚᱡ ᱠᱚ ᱵᱮᱨᱮᱫ ᱮᱫᱮ ᱠᱟᱱᱟ, ᱵᱮᱰ ᱠᱷᱚᱡ ᱠᱚ ᱵᱮᱨᱮᱫ ᱮᱫᱮ ᱠᱟᱱᱟ, ᱜᱩᱰ ᱢᱚᱨᱱᱤᱝ ᱦᱚᱸ ᱮᱴᱟᱜ ᱠᱚᱠᱚ ᱢᱮᱛᱟᱣᱟᱭ ᱠᱟᱱᱟ᱾ ᱵᱟᱝ ᱪᱚᱠᱚ ᱢᱮᱛᱟᱣᱟᱭ ᱠᱟᱱ ᱦᱤᱨᱞᱟᱹ ᱢᱟᱨᱟᱝ ᱵᱩᱨᱩ ᱡᱚᱦᱟᱨ, ᱦᱮᱸ? ᱟᱵᱚ ᱦᱚᱸ ᱵᱟᱵᱚᱱ ᱢᱮᱛᱟᱣᱟᱭ ᱠᱟᱱᱟ᱾ ᱟᱨ ᱡᱤᱥ ᱫᱤᱱ ᱜᱮ ᱟᱵᱚ ᱥᱚᱸᱜᱮ ᱥᱚᱢᱯᱚᱨᱠ ᱨᱮ ᱦᱤᱡᱩᱜᱼᱟ, ᱡᱷᱟᱲᱠᱷᱚᱸᱰ ᱨᱮᱱ ᱡᱟᱦᱟᱸᱭ ᱦᱚᱲ ᱟᱜᱟᱞ ᱵᱟᱜᱟᱞ ᱩᱱᱤ ᱛᱟᱞᱟ ᱨᱮᱠᱚ ᱛᱟᱦᱮᱱᱟ, ᱮᱱ ᱦᱤᱞᱳᱜ ᱜᱮ ᱩᱱᱤᱭᱟᱜ ᱢᱚᱱᱮ ᱡᱤᱣᱤ ᱟᱹᱪᱩᱨᱚᱜ ᱛᱟᱭᱟ᱾ ᱫᱚᱥᱟᱨ ᱠᱟᱛᱷᱟᱧ ᱢᱮᱱᱟᱹᱧ, ᱦᱚᱲ ᱦᱚᱯᱚᱱ ᱥᱚᱸᱜᱮ ᱫᱩᱞᱟᱹᱲ ᱫᱚ ᱩᱱᱤ ᱱᱤᱛᱚᱜ ᱵᱟᱹᱱᱩᱜ ᱛᱟᱭᱟ᱾ ᱱᱚᱣᱟ ᱥᱟᱱᱛᱟᱞ ᱯᱟᱨᱜᱟᱱᱟ ᱫᱚ ᱵᱟᱝ, ᱯᱩᱨᱟᱹ ᱡᱷᱟᱲᱠᱷᱚᱸᱰ ᱫᱤᱥᱚᱢ ᱨᱮᱱᱟᱜ ᱜᱮ ᱛᱤᱱᱟᱹᱜ ᱜᱮ ᱢᱮᱱᱮᱫ ᱠᱟᱱᱟ ᱵᱚᱱ ᱥᱮ, ᱵᱤᱨ ᱵᱩᱨᱩ ᱫᱟᱨᱮ ᱱᱟᱹᱲᱤ ᱫᱚ ᱟᱵᱚᱣᱟᱜ ᱠᱟᱱᱟ ᱢᱮᱱᱮᱫᱼᱟ ᱵᱚᱱ, ᱢᱮᱱᱠᱷᱟᱱ ᱱᱤᱥᱪᱤᱛ ᱨᱩᱯ ᱛᱮ ᱟᱵᱚᱣᱟᱜ ᱠᱟᱱᱟ᱾ ᱟᱨ ᱟᱹᱠᱷᱨᱤᱧ ᱠᱚᱫᱚ ᱠᱚ ᱥᱟᱣᱫᱟ ᱵᱟᱡᱤ ᱵᱟᱞ ᱫᱚ ᱩᱱᱤ ᱥᱮᱱ ᱪᱳᱨ, ᱫᱟᱞᱟᱞ, ᱜᱩᱱᱰᱟ, ᱰᱟᱠᱟᱭᱛ, ᱢᱟᱣᱟᱞᱤ, ᱱᱩᱠᱩ ᱠᱚᱴᱷᱮᱱ, ᱩᱱᱠᱩ ᱥᱚᱸᱜᱮ ᱜᱮ ᱱᱩᱭ ᱫᱚ ᱢᱮᱱᱟᱭ ᱠᱟᱫᱟ᱾ ᱟᱨ ᱩᱱᱤ ᱫᱚ ᱯᱚᱭᱥᱟ ᱡᱟᱹᱨᱩᱲᱮᱭᱟ, ᱪᱮᱫᱟᱜ ᱡᱮ ᱥᱚᱨᱠᱟᱨ ᱪᱟᱞᱟᱣ ᱞᱟᱹᱜᱤᱫ ᱯᱚᱭᱥᱟ ᱨᱮᱱᱟᱜ ᱞᱟᱹᱠᱛᱤ ᱢᱮᱱᱟᱜᱼᱟ᱾ ᱟᱨ ᱚᱱᱟ ᱠᱚ ᱠᱷᱟᱹᱛᱤᱨ ᱜᱮ ᱟᱵᱚᱭ ᱵᱤᱥᱛᱷᱟᱯᱤᱛ ᱮ ᱵᱚᱱᱟ᱾ ᱟᱨ ᱟᱹᱰᱤ ᱪᱤᱱᱛᱟ ᱨᱮᱱᱟᱜ ᱵᱤᱥᱚᱭ᱾ ᱟᱪᱪᱷᱟ, ᱢᱩᱪᱟᱹᱫ ᱥᱟᱣᱟᱞ, ᱚᱠᱟ ᱫᱚ ᱡᱷᱟᱲᱠᱷᱚᱸᱰ ᱨᱮᱱ ᱴᱟᱭᱜᱚᱨ ᱧᱩᱛᱩᱢ ᱠᱚ ᱵᱟᱲᱟᱭ ᱠᱟᱱ ᱛᱟᱦᱮᱱᱟ, ᱭᱩᱣᱟ ᱱᱮᱛᱟ ᱡᱚᱭᱨᱟᱢ ᱢᱟᱦᱟᱛᱚ, ᱚᱠᱟ ᱫᱚ ᱪᱮᱫᱟᱜ ᱩᱱᱤ ᱮᱥᱴᱤ ᱨᱮᱭᱟᱜ ᱫᱟᱨᱡᱟ ᱨᱮ ᱥᱟᱢᱤᱞ ᱮ ᱜᱚᱴᱟᱭᱮᱫ ᱠᱟᱱᱟ? ᱪᱮᱫ ᱞᱮᱠᱟ ᱚᱱᱟ ᱫᱚᱢ ᱧᱮᱞ ᱮᱫᱟ? ᱫᱮᱠᱷᱮ, ᱠᱟᱹᱦᱤ ᱱᱟ ᱠᱟᱹᱦᱤ ᱟᱜᱟᱨᱮᱢ ᱢᱮᱱᱠᱷᱟᱱ ᱱᱚᱣᱟ ᱦᱚᱸ ᱟᱵᱚᱨᱮᱱ ᱥᱚᱢᱟᱡᱽ ᱨᱮᱱ ᱜᱮ ᱤᱛᱟᱹ ᱫᱟᱱᱟ ᱠᱚ ᱨᱮᱦᱮᱫ ᱠᱚ ᱮᱨ ᱟᱠᱟᱫᱟ᱾ 2008 ᱨᱮᱱᱟᱜ ᱟᱵᱚᱨᱮᱱ ᱥᱚᱨᱠᱟᱨ, ᱡᱷᱟᱲᱠᱷᱚᱸᱰ ᱢᱩᱠᱛᱤ ᱢᱳᱨᱪᱟ ᱫᱚ ᱟᱹᱫᱤᱵᱟᱹᱥᱤᱭᱟᱜ ᱢᱟᱭᱟᱝ ᱛᱮ ᱵᱮᱱᱟᱣᱟᱜ ᱯᱟᱨᱴᱤ ᱠᱟᱱᱟ, ᱪᱷᱮᱛᱨᱤᱭᱚ ᱯᱟᱨᱴᱤ ᱠᱟᱱᱟ, ᱟᱭᱢᱟ ᱥᱟᱱᱛᱟᱲ ᱦᱚᱲ ᱠᱚ ᱥᱟᱹᱦᱤᱫ ᱟᱠᱟᱱᱟ᱾ 2008 ᱨᱮ ᱚᱫᱷᱤᱵᱮᱥᱚᱱ ᱨᱮ ᱩᱱᱤ ᱫᱚ ᱠᱩᱲᱢᱤ ᱢᱚᱛᱚ ᱫᱚ ᱵᱟᱝ, 13 ᱴᱤ ᱡᱟᱹᱛᱤ ᱥᱟᱢᱤᱞ ᱠᱚ ᱨᱮᱱᱟᱜ ᱩᱱᱤ ᱞᱤᱥᱴ ᱮ ᱵᱮᱱᱟᱣ ᱟᱠᱟᱫᱟ᱾ ᱤᱧ ᱱᱚᱣᱟ ᱨᱟᱡᱽ ᱨᱮ ᱥᱚᱛᱛᱟᱧ ᱧᱟᱢ ᱠᱮᱫᱟ, ᱢᱮᱱᱠᱷᱟᱱ ᱱᱤᱱᱟᱹᱜ ᱤᱧ ᱥᱟᱢᱤᱞ ᱠᱚᱣᱟ᱾ ᱛᱚ ᱡᱟᱦᱟᱸᱭ ᱦᱚᱲ ᱟᱢ ᱞᱟᱞᱚᱪ ᱮᱢ ᱮᱢᱟᱭ ᱠᱷᱟᱱ ᱩᱱᱤ ᱡᱟᱭᱜᱟ ᱨᱮ ᱪᱟᱞᱟᱣ ᱟᱠᱟᱱᱟᱭ᱾ ᱩᱱᱤ ᱫᱚ ᱧᱮᱞ ᱠᱚᱢ, ᱠᱩᱲᱢᱤ ᱛᱟᱞᱟᱨᱮ ᱵᱟᱨᱭᱟ ᱮᱢᱮᱞᱮ ᱢᱮᱱᱟᱜ ᱠᱤᱱᱟᱹ ᱚᱯᱳᱡᱤᱥᱚᱱ ᱨᱮ, ᱢᱤᱫᱴᱮᱡ ᱢᱮᱱᱟᱭᱟ ᱱᱤᱨᱢᱚᱞ ᱢᱟᱦᱟᱛᱚ, ᱢᱤᱫᱴᱮᱡ ᱴᱟᱭᱜᱟᱨ ᱡᱟᱭᱨᱟᱢ ᱢᱟᱦᱟᱛᱚ᱾ ᱞᱟᱦᱟ ᱢᱟ 1932 ᱠᱮ ᱠᱷᱟᱛᱤᱭᱟᱱ ᱥᱛᱷᱟᱱᱤᱭᱚ ᱱᱤᱛᱤ 60-40 ᱢᱮᱱ ᱠᱟᱛᱮ ᱦᱮᱡ ᱮᱱᱟᱭ᱾ ᱟᱨ ᱱᱤᱛᱚᱜ ᱢᱟᱭ ᱢᱮᱱᱮᱫ ᱠᱟᱱ, ᱵᱟᱝ, ᱟᱹᱫᱤᱵᱟᱹᱥᱤ ᱥᱮᱫ ᱰᱷᱮᱨ ᱟᱨᱟᱠᱪᱷᱚᱱ ᱢᱮᱱᱟᱜᱼᱟ, ᱚᱱᱛᱮ ᱵᱚᱞᱚᱜ ᱞᱟᱹᱜᱤᱫ ᱠᱩᱨᱩᱢᱩᱴᱩᱭᱮᱫ ᱠᱟᱱᱟ᱾ ᱛᱚ ᱠᱟᱹᱴᱤᱡ ᱢᱟᱨᱟᱝ ᱡᱟᱭᱜᱟ, ᱩᱱᱤ ᱫᱚ ᱟᱵᱚ ᱜᱮᱵᱚᱱ ᱚᱞ ᱠᱟᱛᱮ ᱡᱟᱭᱜᱟ ᱵᱚᱱ ᱮᱢ ᱠᱟᱣᱫᱮᱭᱟ᱾ ᱦᱮᱸ? ᱟᱵᱚ ᱵᱚᱱ ᱵᱟᱲᱟᱭ ᱜᱮ, ᱫᱤᱠᱩ ᱫᱚ ᱥᱩᱭ ᱞᱮᱠᱟ ᱠᱚ ᱵᱚᱞᱚᱜᱼᱟ ᱟᱨ ᱯᱟᱞ ᱞᱮᱠᱟ ᱠᱚ ᱚᱥᱟᱨᱚᱜᱼᱟ᱾ ᱟᱫᱚ ᱚᱱᱟᱜᱮ ᱠᱩᱨᱩᱢᱩᱴᱩ ᱠᱟᱱᱟ᱾ ᱟᱫᱚ ᱚᱱᱟ ᱠᱷᱟᱹᱛᱤᱨ ᱛᱤᱧ ᱢᱮᱱᱟᱹᱧ, ᱱᱚᱣᱟ ᱫᱚ ᱥᱚᱝᱵᱤᱫᱷᱟᱱᱤᱠ ᱞᱟᱹᱲᱦᱟᱹᱭ ᱠᱟᱱᱟ᱾ ᱟᱨ ᱟᱵᱚ ᱟᱹᱫᱤᱵᱟᱹᱥᱤ ᱟᱨ ᱩᱱᱠᱩᱣᱟᱜ ᱠᱟᱞᱪᱟᱨ ᱫᱚ ᱠᱤᱥᱤ ᱵᱷᱤ ᱯᱨᱚᱠᱟᱨ ᱛᱮ ᱵᱟᱝ ᱢᱮᱥᱟᱜᱼᱟ, ᱵᱟᱝ ᱢᱤᱞᱟᱹᱜᱼᱟ᱾ ᱩᱱᱠᱩᱣᱟᱜ ᱢᱤᱫᱴᱮᱱ ᱯᱨᱚᱭᱟᱥ ᱠᱟᱱᱟ, ᱟᱵᱚ ᱡᱩᱢᱤᱫ ᱵᱚᱱ ᱛᱟᱦᱮᱱᱟ, ᱢᱟᱹᱡᱷᱤ ᱛᱷᱟᱱ ᱡᱟᱦᱮᱨ ᱛᱷᱟᱱ ᱵᱟᱧᱪᱟᱣ, ᱟᱨ ᱢᱟᱹᱡᱷᱤ ᱛᱷᱟᱱ ᱡᱟᱦᱮᱨ ᱛᱷᱟᱱ ᱜᱮ ᱩᱱᱠᱩᱣᱟᱜ ᱠᱟᱞᱪᱟᱨ ᱠᱷᱚᱱᱮ ᱵᱷᱮᱜᱟᱨᱮᱫ ᱵᱚᱱᱟ᱾ ᱟᱨ ᱱᱚᱣᱟ ᱵᱚᱱ ᱵᱟᱧᱪᱟᱣ ᱞᱮᱠᱷᱟᱱ, ᱦᱟᱹᱨᱭᱟᱨᱤ ᱜᱨᱟᱢ ᱨᱮᱱᱟᱜ ᱡᱟᱦᱟᱸ ᱱᱚᱣᱟ ᱡᱟᱦᱮᱨ ᱛᱷᱟᱱ ᱵᱟᱧᱪᱟᱣ ᱞᱮᱱᱠᱷᱟᱱ ᱜᱮ ᱯᱩᱨᱮ ᱫᱩᱱᱤᱭᱟᱹ ᱨᱮᱱ ᱦᱚᱸ, ᱯᱩᱨᱮ ᱵᱷᱟᱨᱚᱛ ᱫᱮᱥ ᱨᱮᱱ ᱟᱹᱫᱤᱵᱟᱹᱥᱤ ᱠᱚ ᱵᱮᱱᱟᱜᱼᱟ᱾ ᱟᱨ ᱱᱤᱭᱟᱹᱜᱤᱧ ᱢᱮᱱᱟᱹᱧ ᱡᱮ ᱩᱱᱠᱩ ᱫᱚ ᱟᱠᱚᱨᱮᱱ MLA ᱥᱚᱢᱟᱡᱽ ᱥᱮᱸᱜᱮᱫ ᱠᱚ ᱛᱤᱸᱜᱩᱭᱮᱱᱟ, ᱢᱮᱱᱠᱷᱟᱱ ᱨᱤᱡᱟᱨᱵᱷᱮᱥᱚᱱ ᱥᱤᱴ ᱨᱮ ᱡᱤᱛᱟᱹᱣ ᱠᱟᱛᱮ ᱡᱷᱟᱲᱠᱷᱚᱸᱰ ᱨᱮ ᱯᱟᱸᱪᱴᱤ MP ᱟᱨ 27 ᱜᱚᱴᱮᱡ MLA ᱱᱤᱛᱚᱜ ᱦᱮᱢᱚᱱᱛ ᱥᱚᱨᱮᱱ ᱥᱚᱸᱜᱮ ᱢᱮᱱᱟᱜ ᱠᱚᱣᱟ᱾ ᱛᱚ ᱩᱱᱠᱩ ᱫᱚ ᱟᱵᱚ ᱥᱚᱢᱟᱡᱽ ᱥᱚᱸᱜᱮ ᱟᱱᱫᱳᱞᱚᱱ ᱨᱮ ᱪᱮᱫᱟᱜ ᱵᱟᱠᱚ ᱦᱤᱡᱩᱜ ᱠᱟᱱᱟ? ᱢᱟᱨᱟᱝ ᱥᱟᱣᱟᱞ ᱠᱟᱱᱟ ᱥᱮ ᱵᱟᱝ? ᱟᱫᱚ ᱚᱱᱟᱛᱤᱧ ᱢᱮᱱᱟᱹᱧ, ᱛᱤᱱᱟᱹᱜ ᱦᱚᱲ ᱱᱚᱰᱮ ᱵᱚᱱ ᱡᱚᱢᱟᱣ ᱠᱟᱱᱟ, ᱡᱚᱛᱚ ᱦᱚᱲ ᱴᱷᱮᱱ ᱢᱮᱱᱟᱹᱧ, ᱟᱯᱱᱟᱨ ᱟᱯᱱᱟᱨ ᱪᱷᱮᱛᱨᱚ ᱨᱮ ᱡᱤᱛᱟᱹᱣ ᱟᱠᱟᱱ ᱡᱚᱱᱚᱯᱨᱚᱛᱤᱱᱤᱫᱷᱤ ᱠᱚ ᱵᱚᱱ ᱵᱟᱲᱟᱭᱟ, ᱥᱚᱵᱥᱮ ᱯᱮᱦᱞᱮ ᱯᱟᱨᱴᱤ ᱨᱮᱱᱟᱜ ᱥᱟᱨᱴᱤᱯᱷᱤᱠᱮᱴ ᱠᱚ, ᱡᱟᱹᱛᱤ ᱨᱮᱱᱟᱜ ᱥᱟᱨᱴᱤᱯᱷᱤᱠᱮᱴ ᱠᱚ ᱧᱮᱞᱟ, ᱛᱚ ᱯᱟᱨᱴᱤ ᱨᱮᱱᱟᱜ ᱥᱤᱢᱵᱚᱞ ᱠᱚ ᱮᱢᱟᱣᱟᱵᱚᱱ ᱠᱟᱱᱟ᱾ ᱛᱚ ᱡᱟᱹᱛᱤ ᱥᱟᱨᱴᱤᱯᱷᱤᱠᱮᱴ ᱵᱟᱭ ᱵᱟᱧᱪᱟᱣᱟ, ᱛᱚ ᱦᱤᱡᱩᱜ ᱠᱟᱱ ᱥᱚᱢᱚᱭ ᱨᱮ ᱟᱢ ᱪᱮᱫᱟᱜ ᱞᱮ ᱮᱢᱟᱢᱟ? ᱛᱚ ᱟᱵᱚ ᱱᱤᱭᱟᱹᱜᱤᱧ ᱢᱮᱱᱟᱹᱧ, ᱡᱚᱛᱚ ᱦᱚᱲ ᱴᱷᱮᱱ, ᱱᱚᱰᱮ ᱵᱚᱱ ᱡᱚᱢᱟᱣ ᱟᱠᱟᱱ ᱡᱚᱛᱚ ᱜᱚ ᱵᱟᱵᱟ ᱵᱚᱭᱦᱟ ᱢᱤᱥᱨᱟ ᱴᱷᱮᱱ ᱠᱷᱚᱱ, ᱥᱮ ᱥᱚᱢᱟᱡᱽ ᱥᱩᱥᱟᱹᱨᱤᱭᱟᱹ ᱠᱚ, ᱥᱮ ᱡᱩᱣᱟᱹᱱ ᱯᱟᱹᱴᱷᱩᱣᱟᱹ ᱠᱚᱲᱟ ᱴᱷᱮᱱ ᱠᱷᱚᱱ, ᱟᱵᱚᱣᱟᱜ ᱢᱩᱫᱽᱫᱟ ᱨᱮ ᱱᱤᱭᱟᱹ ᱛᱟᱦᱮᱱ ᱡᱟᱹᱨᱩᱲ ᱠᱟᱱᱟ, ᱟᱞᱮ SPT ᱚᱠᱚᱭ ᱵᱟᱧᱪᱟᱣᱟ, CNT ᱚᱠᱚᱭ ᱵᱟᱧᱪᱟᱣᱟ, ᱵᱤᱨ ᱵᱩᱨᱩ ᱚᱠᱚᱭ ᱵᱟᱧᱪᱟᱣᱟ, ᱢᱟᱹᱡᱷᱤ ᱛᱷᱟᱱ ᱡᱟᱦᱮᱨ ᱛᱷᱟᱱ ᱚᱠᱚᱭ ᱵᱟᱧᱪᱟᱣᱟ, ᱡᱟᱦᱟᱸᱭ ᱫᱷᱚᱨᱚᱢ ᱡᱩᱲᱤ ᱮᱢᱚᱜᱼᱟ᱾ ᱪᱮᱫᱟᱜ ᱡᱮ ᱢᱟᱡᱷᱟᱵᱤ ᱠᱟᱨᱚᱢ ᱨᱮ ᱦᱤᱱᱫᱩ, ᱢᱩᱥᱞᱤᱢ, ᱥᱤᱠᱷ, ᱤᱥᱟᱭ ᱟᱯᱟᱥ ᱨᱮᱠᱚ ᱢᱮᱱ ᱠᱟᱜ ᱵᱚᱱᱟ, ᱢᱮᱱᱠᱷᱟᱱ ᱥᱟᱱᱛᱟᱞ ᱥᱚᱢᱟᱡᱽ ᱞᱮᱠᱟᱛᱮ, ᱠᱟᱹᱱᱩᱱ ᱞᱮᱠᱟᱛᱮᱢ ᱧᱮᱞ ᱠᱷᱟᱱ, ᱵᱟᱝ ᱫᱚ ᱢᱤᱫᱴᱮᱱ ᱟᱹᱫᱤᱵᱟᱹᱥᱤ ᱫᱚ ᱵᱟᱝ ᱫᱚᱭ ᱦᱤᱱᱫᱩ ᱠᱟᱱᱟ, ᱵᱟᱝ ᱫᱚ ᱢᱩᱥᱞᱤᱢ ᱠᱟᱱᱟ, ᱵᱟᱝ ᱫᱚᱭ ᱥᱤᱠᱷ ᱠᱟᱱᱟ, ᱵᱟᱝ ᱫᱚᱭ ᱤᱥᱟᱭ ᱠᱟᱱᱟ, ᱵᱟᱝ ᱫᱚᱭ ᱡᱮᱱ ᱠᱟᱱᱟ, ᱵᱟᱝ ᱫᱚᱭ ᱯᱟᱹᱨᱥᱤ ᱠᱟᱱᱟ᱾ ᱟᱹᱫᱤᱵᱟᱹᱥᱤ ᱫᱚ ᱢᱤᱫᱴᱮᱱ ᱯᱨᱟᱠᱨᱤᱛᱤᱠ ᱯᱩᱡᱟᱹᱠ ᱠᱟᱱᱟ, ᱩᱱᱤᱭᱟᱜ ᱫᱚ ᱟᱞᱟᱜᱽ ᱜᱮ ᱯᱮᱦᱪᱟᱱ ᱢᱮᱱᱟᱜ ᱛᱟᱭᱟ᱾ ᱚᱱᱟ ᱠᱷᱟᱹᱛᱤᱨ ᱛᱮ ᱟᱵᱚ ᱦᱤᱡᱩᱜ ᱠᱟᱱ ᱥᱚᱢᱚᱭ ᱨᱮ ᱱᱚᱣᱟ ᱢᱩᱫᱽᱫᱟ ᱵᱚᱱ ᱠᱩᱞᱤ ᱠᱚᱣᱟ, ᱱᱚᱣᱟ ᱵᱟᱠᱷᱨᱟ ᱛᱮᱢ ᱨᱚᱲᱟ, ᱛᱚᱵᱮ ᱜᱮ ᱟᱢ ᱱᱚᱰᱮ ᱠᱷᱚᱱ ᱵᱷᱳᱴ ᱞᱮ ᱮᱢᱟᱢᱟ, ᱟᱨ ᱵᱟᱝᱠᱷᱟᱱ ᱫᱚ ᱵᱟᱞᱮ ᱮᱢᱟ᱾ ᱚᱸᱰᱮ ᱡᱟᱹᱯᱤᱫ ᱠᱟᱛᱮ ᱵᱚᱞᱮ ᱩᱱᱠᱩ ᱫᱚ ᱤᱧᱤᱧ ᱢᱮᱛᱟ ᱠᱚᱣᱟᱧ, ᱥᱟᱨᱵᱚᱡᱚᱱᱤᱠ ᱡᱟᱭᱜᱟ ᱛᱮ ᱛᱤᱱᱟᱹᱜ ᱠᱚ ᱡᱤᱛᱟᱹᱣ ᱟᱠᱟᱱ 27 ᱜᱚᱴᱮᱡ ᱡᱟᱦᱟᱸ MLA ᱢᱮᱱᱟᱜ ᱠᱚᱣᱟ, ᱯᱟᱸᱪ ᱜᱚᱴᱮᱡ MP ᱢᱮᱱᱟᱜ ᱟᱠᱟᱫ ᱠᱚᱣᱟ, ᱢᱮᱫ ᱛᱟᱦᱮᱱ ᱛᱩᱞᱩᱡ ᱦᱚᱸᱠᱚ ᱠᱟᱬᱟ ᱜᱮᱭᱟ ᱟᱨ ᱞᱩᱛᱩᱨ ᱛᱟᱦᱮᱱ ᱛᱩᱞᱩᱡ ᱦᱚᱸᱠᱚ ᱵᱟᱹᱦᱨᱟᱹ ᱜᱮᱭᱟ᱾ ᱟᱨ ᱚᱱᱠᱟᱱ ᱦᱚᱲ ᱫᱚ ᱫᱩᱵᱟᱨᱟ ᱚᱱᱠᱟᱱ ᱡᱟᱭᱜᱟ ᱨᱮ ᱟᱵᱚ ᱡᱟᱦᱟᱸ ᱥᱚᱢᱟᱡᱽ ᱨᱮᱱᱟᱜ ᱚᱥᱛᱤᱛᱛᱚ ᱵᱟᱧᱪᱟᱣ ᱞᱟᱹᱜᱤᱫ ᱠᱤᱛᱱᱟ ᱢᱟᱹᱡᱷᱤ ᱛᱷᱟᱱ ᱡᱟᱦᱮᱨ ᱛᱷᱟᱱ ᱨᱮᱱᱟᱜ ᱵᱚᱱ ᱢᱮᱱᱮᱫ ᱠᱟᱱᱟ, ᱥᱚᱢᱟᱡᱽ ᱫᱚ ᱵᱟᱨᱟᱦᱤ ᱠᱟᱱᱟᱭ, ᱛᱚᱞ ᱫᱚᱦᱚ ᱵᱚᱱᱟ, ᱟᱨ ᱨᱟᱡᱽᱱᱤᱛᱤᱠ ᱫᱚ ᱥᱚᱢᱟᱫᱷᱟᱱ ᱠᱟᱱᱟ, ᱡᱩᱫᱤᱢ ᱵᱟᱲᱟᱭᱟ᱾ ᱢᱮᱱᱠᱷᱟᱱ ᱟᱫᱚ ᱩᱱᱠᱩ ᱴᱷᱮᱱ ᱥᱚᱢᱟᱡᱽ ᱨᱮᱱᱟᱜ ᱡᱟᱱᱠᱟᱨᱤ ᱜᱮ ᱥᱩᱱᱭᱚ ᱜᱮᱭᱟ᱾ ᱨᱟᱡᱽ ᱨᱮᱱ ᱢᱩᱠᱷᱭᱚᱢᱚᱱᱛᱨᱤ ᱦᱚᱸ ᱟᱹᱫᱤᱵᱟᱹᱥᱤ ᱠᱟᱱᱟ, ᱥᱚᱢᱟᱡᱽ ᱵᱟᱠᱷᱨᱟ ᱛᱮ ᱵᱟᱭ ᱵᱟᱲᱟᱭᱟ᱾ ᱚᱱᱟ ᱠᱷᱟᱹᱛᱤᱨ ᱛᱮ ᱥᱚᱢᱟᱡᱽ ᱨᱮᱱᱟᱜ ᱠᱟᱹᱴᱤᱡ ᱢᱟᱨᱟᱝ ᱢᱩᱫᱽᱫᱟ ᱦᱚᱸ ᱵᱟᱝ ᱫᱚ ᱞᱳᱠᱥᱚᱵᱷᱟ ᱨᱮ, ᱵᱟᱝ ᱫᱚ ᱵᱤᱫᱷᱟᱱ ᱥᱚᱵᱷᱟ ᱨᱮ ᱛᱮᱦᱮᱧ ᱦᱟᱹᱵᱤᱡ ᱵᱟᱝ ᱨᱟᱠᱟᱵ ᱟᱠᱟᱱᱟ᱾ ᱟᱹᱰᱤ ᱪᱤᱱᱛᱟ ᱨᱮᱱᱟᱜ ᱠᱟᱛᱷᱟ᱾ ᱟᱪᱪᱷᱟ, ᱪᱮᱫ ᱱᱩᱠᱥᱟᱱ ᱦᱩᱭ ᱫᱟᱲᱮᱭᱟᱜᱼᱟ ᱟᱜᱟᱨ ᱠᱩᱲᱢᱤ ᱡᱟᱹᱛᱤ ᱟᱜᱟᱨ ᱮᱥᱴᱤ ᱠᱚ ᱥᱟᱢᱤᱞ ᱞᱮᱱᱠᱷᱟᱱ ᱟᱹᱫᱤᱵᱟᱹᱥᱤ ᱪᱮᱫ ᱱᱩᱠᱥᱟᱱ ᱦᱩᱭ ᱫᱟᱲᱮᱭᱟᱜᱼᱟ? ᱟᱵᱚ ᱱᱚᱣᱟ ᱫᱷᱟᱹᱨᱛᱤ ᱨᱮᱫᱚ ᱵᱚᱱ ᱛᱟᱦᱮᱱᱟ, ᱴᱷᱤᱠ ᱜᱮ, ᱢᱮᱱᱠᱷᱟᱱ ᱡᱟᱹᱛᱤ ᱡᱩᱲᱩ ᱞᱮᱠᱟᱛᱮ ᱡᱟᱦᱟᱸ ᱥᱚᱝᱵᱤᱫᱷᱟᱱ ᱨᱮ ᱡᱟᱦᱟᱸ ᱪᱟᱨᱪᱟ ᱥᱮ ᱡᱟᱦᱟᱸ ᱚᱫᱷᱤᱠᱟᱨ ᱠᱚ ᱮᱢ ᱠᱟᱣᱟᱫ ᱵᱚᱱᱟ, ᱢᱟᱹᱡᱷᱤ ᱛᱷᱟᱱ ᱡᱟᱦᱮᱨ ᱛᱷᱟᱱ ᱪᱟᱵᱟᱜᱼᱟ᱾ ᱢᱤᱫᱴᱮᱱ ᱯᱚᱱᱰᱤᱛ ᱨᱚᱜᱷᱩᱱᱟᱛᱷ ᱢᱩᱨᱢᱩᱭ ᱢᱮᱱ ᱞᱮᱫᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢᱟ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜᱼᱟ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱟ, ᱟᱢ ᱜᱮ ᱧᱮᱞ ᱢᱮ᱾ ᱫᱚᱥᱟᱨ ᱠᱟᱛᱷᱟᱧ ᱢᱮᱱᱟᱹᱧ, ᱛᱤᱱᱟᱹᱜ ᱜᱮ ᱟᱵᱚ ᱱᱤᱛᱚᱜ ᱱᱚᱠᱨᱤ ᱪᱟᱹᱠᱨᱤ ᱥᱮ ᱱᱟᱥᱮᱭᱟᱜ ᱵᱚᱱ ᱧᱮᱞ ᱧᱟᱢᱚᱜ ᱠᱟᱱᱟ, ᱪᱚᱠ ᱪᱟᱣᱨᱟ ᱠᱚᱥᱮᱫ ᱡᱟᱦᱟᱸᱭ ᱵᱚᱱ ᱦᱮᱡ ᱟᱠᱟᱱᱟ, ᱯᱷᱤᱨ ᱟᱨᱦᱚᱸ ᱪᱟᱞᱟᱣ ᱠᱟᱛᱮ ᱡᱤᱣᱮᱫ ᱫᱚᱵᱚᱱ ᱛᱟᱦᱮᱱᱟ, ᱢᱮᱱᱠᱷᱟᱱ ᱩᱱᱠᱩᱣᱟᱜ ᱡᱟᱸᱜᱟ ᱞᱟᱛᱟᱨ ᱨᱮ᱾ ᱟᱫᱚ ᱟᱢ ᱜᱮ ᱦᱩᱫᱤᱥ ᱢᱮ, ᱱᱚᱣᱟ ᱵᱷᱟᱨᱚᱛ ᱫᱤᱥᱚᱢ ᱨᱮᱱ, we are the indigenous people of India ᱵᱚᱱ ᱢᱮᱱᱮᱫ ᱠᱟᱱᱟ, ᱱᱚᱣᱟ ᱵᱷᱟᱨᱚᱛ ᱫᱤᱥᱚᱢ ᱨᱮᱱ ᱯᱟᱹᱦᱤᱞ ᱱᱟᱜᱚᱨᱤᱠ ᱟᱵᱚ ᱠᱟᱱᱟ ᱵᱚᱱ, ᱢᱮᱱᱠᱷᱟᱱ ᱩᱱᱠᱩ ᱠᱚ ᱟᱹᱫᱤᱵᱟᱹᱥᱤᱭᱮᱱᱟ᱾ ᱢᱮᱱᱠᱷᱟᱱ, ᱦᱮᱸ, ᱮᱱᱟᱱ ᱢᱤᱫᱴᱮᱱ ᱵᱚᱭᱦᱟᱭ ᱢᱮᱱ ᱞᱮᱫᱟ, ᱮᱥᱴᱤ ᱟᱨ ᱟᱹᱫᱤᱵᱟᱹᱥᱤ᱾ ᱟᱹᱫᱤᱵᱟᱹᱥᱤ ᱫᱚᱠᱚ ᱡᱚᱱᱚᱢᱚᱜ ᱠᱟᱱᱟ ᱟᱨ ᱮᱥᱴᱤ ᱫᱚᱠᱚ ᱵᱮᱱᱟᱜ ᱠᱟᱱᱟ᱾ ᱟᱫᱚ ᱵᱩᱡᱷᱟᱹᱣ ᱢᱮ, ᱩᱱᱠᱩ ᱟᱹᱫᱤᱵᱟᱹᱥᱤ ᱨᱮᱱᱟᱜ ᱫᱟᱨᱡᱟ ᱠᱚ ᱠᱷᱚᱡᱽ ᱠᱟᱱᱟ᱾ ᱡᱤᱥ ᱫᱤᱱ ᱜᱮ ᱱᱚᱰᱮ ᱟᱹᱫᱤᱵᱟᱹᱥᱤ ᱦᱮᱱᱟᱜ ᱠᱚ, ᱢᱮᱱᱠᱷᱟᱱ ᱯᱟᱹᱦᱤᱞ ᱟᱫᱢᱤ ᱩᱱᱠᱩ ᱠᱚ ᱦᱩᱭᱩᱜᱼᱟ᱾ ᱟᱵᱚ ᱫᱚ, ᱩᱱᱠᱩ ᱫᱚ ᱥᱟᱱᱟᱢᱟᱜ ᱞᱮᱠᱟ ᱛᱮᱠᱚ ᱡᱩᱢᱤᱫ ᱜᱮᱭᱟ, ᱡᱟᱹᱛᱤ ᱡᱩᱢᱤᱫ ᱜᱮ ᱴᱷᱤᱠ ᱜᱮᱛᱟ ᱠᱚᱣᱟ, ᱚᱞᱚᱜ ᱯᱟᱲᱦᱟᱜ ᱛᱮᱠᱚ ᱞᱟᱦᱟ ᱜᱮᱭᱟ, ᱴᱟᱠᱟ ᱯᱚᱭᱥᱟ ᱛᱮᱠᱚ ᱞᱟᱦᱟ ᱜᱮᱭᱟ, ᱫᱷᱚᱱ ᱥᱚᱢᱯᱚᱛᱤ ᱛᱮᱠᱚ ᱠᱤᱥᱟᱹᱬ ᱜᱮᱭᱟ, ᱠᱟᱹᱱᱩᱱᱤ ᱡᱟᱜᱽᱨᱩᱠᱛᱟ ᱛᱮᱠᱚ ᱞᱟᱦᱟ ᱜᱮᱭᱟ᱾ ᱛᱚ ᱩᱱᱠᱩ ᱠᱮ ᱛᱩᱞᱱᱟ ᱨᱮ ᱟᱵᱚ ᱫᱚ ᱡᱤᱨᱳ ᱨᱮᱵᱚᱱ ᱟᱣᱩᱴᱚᱜᱼᱟ, ᱟᱨ ᱱᱚᱣᱟ ᱡᱷᱟᱲᱠᱷᱚᱸᱰ ᱥᱮ ᱯᱩᱨᱟᱹ ᱵᱷᱟᱨᱚᱛ ᱫᱤᱥᱚᱢ ᱠᱷᱚᱱ ᱟᱵᱚ ᱫᱚᱵᱚᱱ ᱪᱟᱵᱟ ᱩᱛᱟᱹᱨᱚᱜᱼᱟ᱾ ᱟᱹᱰᱤ ᱟᱹᱰᱤ ᱥᱟᱨᱦᱟᱣ ᱢᱟ ᱡᱚᱛᱚ ᱠᱚ᱾